ᱡᱚᱦᱟᱨ ᱜᱮ ᱥᱟᱱᱟᱢ ᱜᱟᱛᱮ ᱠᱚ᱾ ᱭᱟ, ᱵᱟᱰᱟᱭ ᱠᱟᱱ ᱥᱮ ᱵᱟᱝ, ᱢᱚᱭᱩᱨᱵᱷᱚᱸᱡᱽ ᱵᱟᱨᱭᱟ ᱠᱚ ᱰᱤᱥᱴᱨᱤᱠᱴ ᱞᱟᱹᱜᱤᱫ, ᱵᱟᱨᱭᱟ ᱠᱚ ᱰᱤᱥᱴᱨᱤᱠᱴ ᱞᱟᱹᱜᱤᱫ᱾ ᱞᱟᱦᱟᱛᱮ ᱦᱟᱱᱛᱮ ᱠᱷᱚᱱ ᱱᱚᱵᱚᱪᱚᱨᱚᱱ ᱢᱟᱹᱡᱷᱤ ᱞᱟᱹᱭ ᱞᱮᱫᱟ ᱡᱮ ᱢᱚᱭᱩᱨᱵᱷᱚᱸᱡᱽ ᱢᱤᱫᱴᱮᱱ ᱡᱤᱞᱟ ᱦᱩᱭᱩᱜ ᱢᱟ᱾ ᱮᱱᱠᱷᱟᱱ ᱧᱮᱞ ᱢᱮ, ᱱᱩᱱᱟᱹᱜ ᱢᱟᱨᱟᱝ ᱥᱮᱬᱟ ᱢᱟᱨᱟᱝ ᱨᱟᱡᱽᱡᱚ ᱠᱟᱱ ᱛᱟᱦᱮᱸᱫ, ᱢᱟᱲᱟᱝ ᱥᱴᱮᱴ ᱠᱟᱱ ᱛᱟᱦᱮᱸᱫ ᱥᱮ ᱢᱚᱭᱩᱨᱵᱷᱚᱸᱡᱽ᱾ ᱡᱩᱫᱤ ᱫᱚᱨᱠᱟᱨᱚᱜ ᱠᱟᱱᱟ ᱯᱮ, ᱥᱴᱮᱴ ᱜᱮ ᱥᱤᱫᱷᱟᱹ ᱦᱟᱛᱟᱣ ᱯᱮ ᱥᱮ᱾ ᱚᱱᱟ ᱠᱚᱨᱮ ᱢᱤᱢᱤᱫᱴᱟᱝ ᱤᱭᱟᱹ ᱡᱤᱞᱟ ᱢᱟ ᱚᱴᱳᱢᱮᱴᱤᱠ ᱵᱮᱱᱟᱜᱼᱟ᱾ ᱢᱚᱭᱩᱨᱵᱷᱚᱸᱡᱽ ᱛᱚᱵᱮ ᱢᱟᱨᱟᱝ ᱤᱭᱟᱹ ᱮᱢᱟᱭ ᱯᱮ, ᱨᱟᱡᱽᱡᱚ ᱨᱮᱱᱟᱜ ᱫᱟᱣ ᱮᱢᱟᱭ ᱯᱮ, ᱟᱨ ᱚᱱᱟ ᱠᱚᱫᱚ ᱡᱤᱞᱟᱜ ᱯᱮ, ᱯᱨᱚᱵᱞᱮᱢ ᱵᱟᱝ, ᱵᱟᱝ? ᱟᱞᱮᱭᱟᱜ ᱧᱩᱛᱩᱢ ᱫᱚ ᱛᱟᱦᱮᱱᱟ, ᱟᱯᱮ ᱚᱱᱟ ᱯᱮ ᱠᱷᱟᱹᱱᱰᱨᱟᱹ ᱠᱷᱟᱹᱱᱰᱨᱟᱹ ᱱᱤᱛᱚᱜ ᱚᱱᱟ ᱫᱚ ᱞᱟᱝ, ᱚᱱᱟ ᱵᱮᱥ ᱵᱟᱭ ᱵᱩᱡᱷᱟᱹᱜ ᱠᱟᱱᱟ᱾ ᱨᱟᱭᱨᱚᱝᱯᱩᱨ ᱢᱤᱫᱴᱮᱱ ᱡᱤᱞᱟᱹᱭᱟ ᱠᱚ ᱞᱟᱹᱭᱟ ᱠᱚ, ᱟᱨ ᱢᱤᱫᱴᱮᱱ ᱵᱟᱹᱨᱤᱯᱟᱫᱟ᱾ ᱱᱟ, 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 ᱱᱟ᱾ ᱱᱚᱝᱠᱟ ᱠᱚᱨᱟᱣ ᱜᱮ ᱡᱩᱫᱤ ᱥᱟᱱᱟᱭᱮᱫ ᱯᱮᱭᱟ ᱵᱷᱟᱹᱭ, ᱵᱟᱝ, ᱨᱟᱭᱨᱚᱝᱯᱩᱨ ᱨᱮᱱ ᱦᱚᱲ ᱪᱮᱫ ᱠᱚ ᱞᱟᱹᱭ? ᱩᱱᱠᱩ ᱫᱚ ᱱᱤᱛᱚᱜ ᱪᱮᱫ ᱠᱚᱪᱚ ᱠᱚ ᱯᱞᱟᱱ ᱟᱠᱟᱫᱼᱟ, ᱵᱟᱨᱭᱟ ᱥᱟᱱᱟᱭᱮᱫ ᱠᱚᱣᱟ᱾ ᱨᱟᱭᱨᱚᱝᱯᱩᱨ ᱨᱮᱱ ᱦᱚᱲ? ᱨᱟᱭᱨᱚᱝᱯᱩᱨ ᱠᱚᱨᱮ ᱚᱠᱟ ᱚᱠᱟ ᱨᱮᱱ ᱦᱚᱲ, ᱨᱟᱭᱨᱚᱝᱯᱩᱨ ᱨᱮᱢᱟ ᱡᱚᱛᱚ ᱵᱟᱹᱨᱤᱯᱟᱫᱟ ᱨᱮᱜᱮ ᱠᱚ ᱯᱮᱨᱮᱡ ᱟᱠᱟᱱ᱾ ᱞᱟᱹᱭ ᱫᱚ ᱡᱮ ᱯᱟᱵᱽᱞᱤᱠ ᱡᱟᱦᱟᱸ ᱠᱚ ᱞᱟᱹᱭᱟ, ᱟᱞᱮ ᱫᱚ ᱚᱠᱚᱭ ᱠᱚ ᱰᱷᱮᱨᱚᱜ ᱠᱟᱱᱟ? ᱟᱫᱚ ᱢᱚᱭᱩᱨᱵᱷᱚᱸᱡᱽ ᱵᱟᱥᱤ ᱚᱠᱚᱭ ᱰᱷᱮᱨᱚᱜ? ᱮᱱ ᱨᱮᱦᱚᱸ ᱱᱩᱠᱩ ᱡᱩᱫᱤ ᱠᱚ ᱞᱟᱹᱭᱟ ᱡᱮ ᱵᱟᱝ, ᱨᱟᱭᱨᱚᱝᱯᱩᱨ ᱦᱚᱲ, ᱱᱚᱰᱮᱱ ᱠᱚ ᱦᱚᱲ ᱠᱚ ᱞᱟᱹᱭᱟ ᱵᱟᱝ, ᱡᱮ ᱵᱟᱝ, ᱟᱞᱮ ᱫᱚ ᱛᱟᱦᱮᱱᱟ᱾ ᱤᱧᱟᱹᱜ ᱢᱮᱱ ᱫᱚ ᱪᱮᱫ, ᱡᱮᱞᱟᱭ ᱯᱮ ᱡᱩᱫᱤ ᱡᱮᱞᱟᱭ ᱯᱮ, ᱪᱮᱫ ᱯᱨᱚᱵᱞᱮᱢ ᱵᱟᱝ? ᱢᱚᱭᱩᱨᱵᱷᱚᱸᱡᱽ ᱫᱚ ᱛᱚᱵᱮ ᱥᱴᱮᱴ ᱯᱮ᱾ ᱳᱰᱤᱥᱟ ᱡᱮᱢᱚᱱ ᱥᱴᱮᱴ ᱢᱮᱱᱟᱜᱼᱟ, ᱚᱱᱟ ᱳᱰᱤᱥᱟ ᱨᱮᱱᱟᱜ ᱢᱚᱭᱩᱨᱵᱷᱚᱸᱡᱽ ᱫᱚ ᱩᱰᱩᱠ ᱯᱮ ᱳᱰᱤᱥᱟ ᱠᱷᱚᱱ, ᱟᱨ ᱱᱚᱣᱟ ᱫᱚ ᱢᱤᱫᱴᱮᱱ ᱥᱴᱮᱴ ᱵᱮᱱᱟᱣ ᱯᱮ᱾ ᱛᱟᱨᱯᱚᱨᱮ ᱵᱟᱹᱨᱤᱯᱟᱫᱟ ᱦᱚᱸ ᱡᱮᱞᱟ ᱵᱮᱱᱟᱣ ᱯᱮ, ᱠᱚᱨᱚᱧᱡᱤᱭᱟᱹ ᱦᱚᱸ ᱡᱮᱞᱟ ᱵᱮᱱᱟᱣ ᱯᱮ, ᱨᱟᱭᱨᱚᱝᱯᱩᱨ ᱦᱚᱸ ᱡᱮᱞᱟ ᱵᱮᱱᱟᱣ ᱯᱮ, ᱠᱚᱯᱛᱤᱯᱟᱫᱟ ᱦᱚᱸ ᱡᱮᱞᱟ ᱵᱮᱱᱟᱣ ᱯᱮ, ᱢᱩᱨᱰᱟ ᱦᱚᱸ ᱡᱮᱞᱟ ᱵᱮᱱᱟᱣ ᱯᱮ᱾ ᱯᱨᱚᱵᱞᱮᱢ ᱪᱮᱫ? ᱵᱮᱱᱟᱣ ᱯᱮ᱾ ᱱᱤᱛᱚᱜ ᱫᱷᱟᱨᱮ ᱨᱮ ᱢᱮᱱᱟᱭᱟ ᱵᱟᱝ? ᱦᱳᱭ, ᱵᱟᱝᱟ, ᱩᱰᱩᱠ ᱯᱮ ᱥᱮ, ᱪᱮᱫ ᱯᱨᱚᱵᱞᱮᱢ? ᱟᱯᱮ ᱫᱚ ᱥᱟᱞᱟ ᱱᱚᱰᱮ ᱤᱭᱟᱹ, ᱢᱟᱱᱮ, ᱨᱟᱡᱟᱣᱟᱜ ᱯᱩᱨᱟᱹ ᱢᱟᱱ ᱥᱚᱱᱢᱟᱱ ᱦᱚᱸ ᱤᱭᱟᱹ ᱨᱮᱯᱮ ᱞᱮᱵᱮᱫ ᱞᱚᱴᱚᱢ ᱯᱚᱴᱚᱢ ᱪᱟᱵᱟᱭᱮᱫᱼᱟ᱾ ᱡᱩᱫᱤ ᱢᱚᱭᱩᱨᱵᱷᱚᱸᱡᱽ ᱵᱟᱨᱭᱟ ᱯᱷᱟᱲᱮᱜ ᱠᱷᱟᱱ ᱜᱮ ᱛᱟᱞᱟᱝ ᱪᱟᱵᱟᱭᱮᱱᱟ᱾ ᱚᱱᱟ ᱞᱟᱹᱜᱤᱫ ᱦᱚᱸ ᱡᱩᱫᱤ ᱨᱟᱹᱞᱤᱭᱟᱠᱚ᱾ ᱵᱟᱝ, ᱨᱟᱡᱟ ᱤᱱᱴᱟᱨᱵᱷᱤᱭᱩ ᱦᱚᱞᱟ ᱢᱟᱦᱫᱮᱨ ᱤᱧ ᱧᱮᱞ ᱠᱮᱜᱼᱟ ᱡᱮ ᱞᱟᱹᱭ ᱵᱤᱨᱳᱫᱷ ᱨᱮ ᱢᱮᱱᱟᱜ ᱠᱟᱫᱮᱭᱟ, ᱞᱟᱹᱭᱟ ᱵᱟᱝ, ᱜᱚᱴᱡᱟᱛ ᱨᱟᱡᱽᱡᱚ ᱯᱩᱨᱟᱹ ᱵᱚᱞᱚ ᱩᱛᱟᱹᱨᱚᱜᱼᱟ, ᱤᱧ ᱫᱚ ᱱᱚᱣᱟ ᱵᱟᱹᱧ ᱠᱩᱥᱤᱭᱟᱜ ᱠᱟᱱᱟ᱾ ᱛᱚ ᱟᱨ ᱵᱤᱡᱮᱯᱤ ᱡᱟᱦᱟᱸ ᱞᱮᱠᱟ ᱧᱮᱞᱚᱜᱼᱟ ᱡᱮ ᱨᱟᱡᱟ ᱠᱚᱣᱟᱜ ᱠᱟᱹᱴᱤᱡ ᱠᱟᱛᱷᱟᱭ ᱟᱸᱡᱚᱢ ᱜᱮᱭᱟ, ᱢᱮᱱᱠᱷᱟᱱ ᱦᱟᱯᱮ ᱪᱮᱫ ᱪᱤᱠᱟᱹᱜ ᱠᱟᱱᱟ ᱱᱚᱣᱟ ᱵᱤᱥᱚᱭ ᱨᱮ, ᱵᱤᱡᱮᱯᱤ ᱪᱮᱫ ᱮ ᱰᱤᱥᱤᱥᱚᱱ ᱮᱫᱟ᱾ ᱫᱮᱠᱷ, ᱦᱮᱸ, ᱯᱚᱥᱪᱤᱢ ᱳᱰᱤᱥᱟ ᱢᱤᱫᱴᱮᱱ ᱥᱴᱮᱴ ᱠᱚ ᱠᱚᱠᱚᱭ ᱠᱟᱱ ᱛᱟᱦᱮᱸᱱ, ᱚᱱᱟ ᱨᱮ ᱱᱤᱛᱚᱜ ᱠᱚ ᱛᱷᱚᱢᱵᱟ ᱛᱷᱟᱢᱵᱟ ᱟᱠᱟᱜᱼᱟ᱾ ᱟᱨ ᱱᱩᱠᱩ ᱜᱷᱟᱸᱡᱽᱲᱮ ᱟᱨ ᱱᱟᱰᱮ ᱠᱚ ᱩᱰᱩᱠᱮᱜᱼᱟ, ᱱᱚᱣᱟ ᱠᱚᱨᱟᱣ ᱥᱟᱱᱟᱭᱮᱫ ᱠᱚᱣᱟ᱾ ᱛᱚ ᱱᱚᱣᱟ ᱫᱚ ᱵᱮᱥ ᱵᱟᱝ ᱦᱩᱭᱩᱜ ᱠᱟᱱᱟ᱾ ᱡᱩᱫᱤ ᱢᱚᱭᱩᱨᱵᱷᱚᱸᱡᱽ ᱡᱩᱫᱤ ᱵᱟᱨᱭᱟ ᱰᱤᱥᱴᱨᱤᱠᱴ ᱠᱚ ᱠᱚᱨᱟᱣᱟ, ᱞᱚᱲᱚ ᱟᱹᱰᱤ ᱜᱚᱱᱰᱚᱜᱳᱞ ᱪᱟᱵᱟᱜ ᱛᱟᱭᱟ᱾ ᱢᱟᱱᱮ ᱡᱟᱦᱟᱸ ᱠᱩᱥᱤ ᱛᱟᱦᱮᱸ ᱞᱮᱱᱟ ᱱᱮᱛᱟᱨᱟᱜ, ᱚᱱᱟ ᱵᱚᱨᱠᱟᱨᱟᱨ ᱵᱟᱭ ᱛᱟᱦᱮᱱᱟ᱾ ᱪᱟᱵᱟᱭᱟ᱾ ᱚᱱᱟ ᱫᱚ ᱥᱚᱲᱚᱠ ᱠᱚ ᱵᱮᱥ ᱵᱮᱥ ᱵᱮᱱᱟᱣ ᱯᱮ, ᱟᱨ ᱜᱟᱹᱰᱤ ᱢᱚᱴᱚᱨ ᱛᱮ ᱡᱚᱛᱚᱱᱟᱜ ᱚᱱᱛᱮ ᱨᱮᱦᱚᱸ ᱥᱩᱵᱤᱫᱷᱟ ᱵᱮᱱᱟᱣ ᱯᱮ ᱥᱮ᱾ ᱪᱟᱦᱟᱣ ᱞᱮᱠᱷᱟᱱ ᱫᱚ ᱵᱟᱝ ᱤᱭᱟᱹᱜᱼᱟ, ᱡᱩᱫᱤ ᱵᱟᱝ ᱤᱭᱟᱹ ᱞᱮᱱ ᱜᱮᱭᱟ ᱠᱷᱟᱱ ᱫᱚ ᱥᱴᱨᱟᱭᱤᱠ ᱯᱟᱲᱟᱜᱼᱟ, ᱱᱚᱰᱮᱱ ᱠᱚ ᱢᱚᱭᱩᱨᱵᱷᱚᱸᱡᱽ᱾ ᱟᱫᱚ ᱪᱮᱫ ᱵᱤᱡᱮᱯᱤ ᱢᱟᱱᱮ ᱵᱟᱝ ᱛᱟᱦᱮᱸ ᱥᱟᱱᱟᱭᱮ ᱠᱟᱱᱟ, ᱤᱧᱟᱹᱜ ᱢᱚᱱᱮ ᱛᱮᱫᱚ ᱵᱩᱡᱷᱟᱹᱣ᱾ ᱥᱚᱨᱠᱟᱨ ᱨᱮ ᱵᱟᱭ ᱛᱟᱦᱮᱸ ᱥᱟᱱᱟᱭᱮ ᱠᱟᱱᱟ᱾ ᱢᱚᱡᱟ ᱪᱮᱫ ᱞᱮᱠᱟ ᱦᱩᱭ ᱠᱟᱱᱟ, ᱱᱚᱣᱟ ᱠᱟᱛᱷᱟ ᱨᱮᱱᱟᱜ ᱤᱧ ᱞᱟᱹᱭᱟᱢ ᱠᱟᱱᱟ, ᱵᱩᱡᱷᱟᱹᱣ᱾ ᱠᱩᱲᱢᱤ ᱱᱩᱠᱩ ᱢᱟᱥᱛᱚ ᱵᱤᱨᱳᱫᱷ ᱨᱮ ᱪᱮᱛᱟ ᱵᱤᱥᱮᱥᱚᱨ ᱴᱩᱰᱩ ᱪᱮᱫ ᱞᱮᱠᱟ ᱱᱟᱥᱮ ᱫᱷᱟᱨᱟᱭ ᱢᱮᱱ ᱞᱟᱜᱼᱟ, ᱵᱩᱡᱷᱟᱹᱣ᱾ ᱚᱱᱟ ᱠᱷᱟᱹᱛᱤᱨ ᱛᱮ ᱱᱤᱭᱟᱹ ᱫᱷᱟᱣ ᱛᱷᱚᱲᱟ ᱵᱟᱠᱚ ᱛᱤᱸᱜᱩ ᱞᱮᱫᱮᱭᱟ 2024 ᱨᱮ ᱮᱢᱮᱞᱮ, ᱮᱢᱯᱤ᱾ ᱱᱤᱭᱟᱹ ᱫᱷᱟᱣ ᱱᱚᱵᱚᱪᱚᱨᱚᱱ ᱩᱱᱤ ᱜᱟᱸᱡᱽᱲᱮ ᱞᱟᱹᱭ ᱠᱟᱜᱼᱟᱭ ᱡᱮ ᱤᱭᱟᱹ, ᱢᱚᱭᱩᱨᱵᱷᱚᱸᱡᱽ ᱨᱤᱱᱤᱡ ᱮᱢᱯᱤ ᱠᱟᱱᱟ, ᱩᱱᱤ ᱞᱟᱹᱭ ᱠᱟᱜᱼᱟᱭ ᱡᱮ ᱨᱟᱭᱨᱚᱝᱯᱩᱨ ᱢᱤᱫᱴᱮᱡ ᱡᱮᱞᱟ ᱵᱮᱱᱟᱣ ᱮᱱᱟ᱾ ᱟᱨ ᱯᱟᱞᱮ ᱚᱱᱟ ᱨᱮᱜᱮ ᱱᱤᱛᱚᱜ ᱠᱟᱹᱢᱤ ᱠᱚ ᱪᱷᱩᱴᱟᱹᱣ ᱠᱟᱱ ᱜᱮᱪᱚ ᱯᱟᱞᱮ᱾ ᱢᱮᱱᱠᱷᱟᱱ ᱟᱯᱱᱟᱨᱟᱜ ᱢᱮᱱ ᱫᱚ ᱵᱷᱟᱹᱭ, ᱱᱚᱣᱟ ᱫᱚ ᱟᱞᱚᱯᱮ ᱠᱚᱨᱟᱣᱟ, ᱱᱚᱣᱟ ᱵᱟᱝ ᱦᱩᱭ ᱫᱟᱲᱮᱭᱟᱜᱼᱟ᱾ ᱢᱟᱱᱮ ᱱᱩᱱᱟᱹᱜ ᱵᱮᱥ ᱤᱭᱟᱹ ᱠᱟᱱᱟ, ᱰᱤᱥᱴᱨᱤᱠᱴ ᱠᱟᱱᱟ᱾ ᱡᱩᱫᱤ ᱡᱮᱞᱟ ᱜᱮ ᱵᱮᱱᱟᱣ ᱥᱟᱱᱟᱭᱮᱫ ᱯᱮᱭᱟ, ᱤᱧ ᱫᱚ ᱯᱩᱨᱟᱹ ᱢᱟᱲᱟᱝ ᱥᱴᱮᱴ ᱢᱟᱜᱽ ᱯᱮ, ᱢᱚᱭᱩᱨᱵᱷᱚᱸᱡᱽ ᱫᱚ ᱥᱴᱮᱴ ᱵᱮᱱᱟᱜ ᱢᱟ, ᱪᱟᱵᱟᱭᱮᱱᱟ ᱠᱟᱛᱷᱟ᱾ ᱢᱟᱱᱮ ᱢᱚᱭᱩᱨᱵᱷᱚᱸᱡᱽ ᱨᱮᱱᱟᱜ ᱤᱭᱟᱹ ᱫᱚ ᱫᱚᱵᱫᱚᱵᱟ ᱫᱚ ᱛᱟᱦᱮᱱ ᱜᱮᱭᱟ, ᱯᱨᱚᱵᱞᱮᱢ ᱪᱮᱫ? ᱦᱳᱭ, ᱢᱟᱲᱟᱝ 1947 ᱢᱟᱲᱟᱝ ᱠᱷᱚᱱ ᱜᱮ ᱱᱚᱣᱟ ᱥᱴᱮᱴ ᱜᱮ ᱛᱟᱦᱮᱸ ᱞᱮᱱᱟ, ᱟᱨ 1947 ᱯᱚᱨᱮ ᱦᱚᱸ ᱢᱤᱫ ᱵᱚᱨᱥᱚ ᱫᱚ ᱤᱭᱟᱹ ᱜᱮ, ᱥᱴᱮᱴ ᱜᱮ ᱛᱟᱦᱮᱸ ᱠᱟᱱᱟ, ᱨᱟᱡᱽᱡᱚ ᱜᱮ ᱛᱟᱦᱮᱸ ᱠᱟᱱᱟ᱾ ᱤᱱᱟᱹ ᱯᱚᱨᱮ ᱡᱚᱛᱚ ᱠᱷᱚᱱ ᱞᱟᱥᱴ ᱨᱮ ᱱᱚᱣᱟ ᱢᱮᱥᱟ ᱟᱠᱟᱱᱟ ᱟᱵᱚ ᱳᱰᱤᱥᱟ ᱨᱮᱱᱟᱜ᱾ ᱡᱩᱫᱤ ᱵᱟᱨ ᱯᱷᱟᱲᱮ ᱥᱟᱱᱟᱭᱮᱫ ᱯᱮ ᱠᱷᱟᱱ ᱫᱚ ᱥᱤᱫᱷᱟᱹ ᱥᱴᱮᱴ ᱢᱟᱲᱟᱝ ᱜᱷᱳᱥᱱᱟᱭ ᱯᱮ, ᱤᱱᱟᱹ ᱯᱚᱨᱮ ᱟᱯᱮ ᱚᱱᱟ ᱡᱮᱞᱟᱭ ᱯᱮ, ᱯᱨᱚᱵᱞᱮᱢ ᱪᱮᱫ ᱦᱚᱸ ᱵᱟᱝ᱾ ᱢᱚᱭᱩᱨᱵᱷᱚᱸᱡᱽ ᱫᱚ ᱵᱷᱟᱹᱭ ᱪᱚᱴ ᱨᱮ ᱛᱟᱦᱮᱸ ᱫᱚᱨᱠᱟᱨ᱾ ᱟᱯᱮ ᱠᱚᱨᱟᱣ ᱥᱟᱱᱟᱭᱮᱫ ᱯᱮ, ᱠᱚᱨᱟᱣ ᱯᱮ, ᱱᱳ ᱯᱨᱚᱵᱞᱮᱢ᱾ ᱟᱨ ᱡᱩᱫᱤ ᱟᱯᱮ ᱱᱤᱝᱠᱟᱹ ᱛᱮ ᱠᱷᱟᱹᱞᱤ ᱵᱟᱨ ᱯᱷᱟᱲᱮ ᱥᱟᱱᱟᱭᱮᱫ ᱯᱮ, ᱱᱚᱣᱟ ᱠᱚᱫᱚ, ᱱᱚᱣᱟ ᱠᱩᱠᱢᱩ ᱠᱚ ᱟᱞᱚ ᱯᱮ ᱧᱮᱞᱟ᱾ ᱦᱳᱭ, ᱨᱟᱭᱨᱚᱝᱯᱩᱨ ᱠᱚ ᱰᱤᱥᱴᱨᱤᱠᱴ ᱠᱚ ᱢᱮᱱᱟᱜᱼᱟ᱾ ᱦᱚᱸ᱾ ᱢᱚᱭᱩᱨᱵᱷᱚᱸᱡᱽ ᱥᱴᱮᱴ ᱢᱤᱫᱴᱮᱱ ᱵᱮᱱᱟᱣ ᱯᱮ, ᱥᱴᱮᱴ ᱠᱷᱚᱱ ᱵᱟᱨᱭᱟ ᱜᱮ ᱴᱤᱢ ᱢᱮᱱᱟᱜᱼᱟ᱾ ᱛᱤᱱᱟᱹᱝ ᱡᱟᱦᱟᱸ ᱛᱤᱱᱟᱹᱝ ᱜᱮᱯᱮ ᱵᱮᱱᱟᱣ ᱠᱮᱭᱟ ᱤᱱᱟᱹ ᱯᱚᱨᱮ ᱫᱚ᱾ ᱨᱟᱭᱨᱚᱝᱯᱩᱨ ᱦᱚᱸ ᱵᱮᱱᱟᱣ ᱥᱟᱱᱟᱭᱮᱫ, ᱢᱩᱨᱜᱟᱹ ᱡᱟᱦᱟᱱᱟᱜ ᱜᱮᱯᱮ ᱵᱮᱱᱟᱣ ᱥᱟᱱᱟᱭᱮᱫ ᱯᱮ, ᱩᱱᱤ ᱫᱚ ᱵᱮᱱᱟᱣ ᱯᱮ, ᱪᱮᱫ ᱯᱨᱚᱵᱞᱮᱢ? ᱢᱮᱱᱠᱷᱟᱱ ᱱᱤᱛᱚᱜ ᱡᱟᱦᱟᱸ ᱠᱚ ᱠᱚᱨᱟᱣᱮᱫᱼᱟ, ᱪᱮᱫ ᱥᱴᱮᱴ ᱱᱮ ᱥᱴᱮᱴ ᱵᱤᱱᱟᱹ ᱨᱮᱜᱮ ᱵᱟᱨᱭᱟ ᱰᱤᱥᱴᱨᱤᱠ ᱠᱚ ᱵᱮᱱᱟᱣᱟ᱾ ᱵᱟᱭ, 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 ᱚᱱᱠᱟ ᱫᱚ ᱵᱟᱭ ᱦᱩᱭ ᱫᱟᱲᱮᱭᱟᱜᱼᱟ᱾ ᱱᱚᱣᱟ ᱢᱟ ᱪᱮᱫ ᱞᱮᱠᱟ? ᱨᱟᱡᱟ ᱚᱠᱚᱭ ᱚᱠᱚᱭ ᱥᱟᱥᱚᱱ ᱞᱟᱜ, ᱚᱱᱟ ᱠᱚᱜᱮ ᱨᱟᱹᱯᱩᱫᱚᱜ ᱠᱟᱱ ᱛᱟᱭᱟ᱾ ᱟᱨ ᱨᱟᱡᱟ ᱚᱠᱟᱨᱮ ᱟᱡᱟᱜ ᱤᱭᱟᱹ ᱪᱟᱹᱞᱩ ᱠᱟᱫᱟ, ᱠᱟᱛᱷᱟ ᱠᱚ, ᱚᱱᱟ ᱠᱚ ᱵᱟᱭ ᱪᱟᱹᱞᱩ ᱛᱟᱭᱟ᱾ ᱱᱮᱛᱟᱨ ᱫᱚ ᱪᱟᱹᱞᱩ ᱢᱟ ᱵᱟᱝ ᱪᱟᱹᱞᱩᱜ ᱠᱟᱱ ᱛᱟᱭᱟ, ᱢᱮᱱᱠᱷᱟᱱ ᱟᱡ ᱮ ᱟᱵᱟᱫ ᱫᱚᱦᱚ ᱞᱟᱜᱼᱟ, ᱚᱱᱟ ᱧᱩᱛᱩᱢ ᱵᱩᱲᱟᱹᱜ ᱠᱟᱱ ᱛᱟᱭᱟ, ᱵᱩᱡᱷᱟᱹᱣ ᱠᱮᱜᱼᱟᱢ? ᱟᱡ ᱛᱤᱱ ᱢᱟᱨᱟᱝ ᱮ ᱟᱵᱟᱫ ᱞᱟᱜᱼᱟ, ᱚᱱᱟ ᱦᱚᱸ ᱵᱩᱲᱟᱹᱜ ᱛᱟᱭᱟ ᱥᱮ᱾ ᱟᱫᱚ ᱟᱡᱟᱜ ᱧᱩᱛᱩᱢ ᱪᱮᱫ ᱛᱟᱭᱟ? ᱟᱫᱚ ᱨᱟᱡᱟ ᱨᱮᱱᱟᱜ ᱪᱮᱫ ᱦᱩᱭᱱᱟ? ᱨᱟᱡᱟ ᱠᱤ ᱱᱮᱛᱟᱨ ᱡᱟᱦᱟᱱᱟᱜ ᱤᱭᱟᱹ, ᱡᱟᱦᱟᱱᱟᱜ ᱯᱨᱚᱵᱞᱮᱢ ᱮ ᱮᱢᱟ ᱠᱚ ᱠᱟᱱᱟ? ᱪᱤᱞᱤ ᱦᱚᱸ ᱵᱟᱭ ᱮᱢᱟ ᱠᱚ ᱠᱟᱱᱟ᱾ ᱢᱮᱱᱠᱷᱟᱱ ᱩᱱᱤᱭᱟᱜ ᱠᱟᱛᱷᱟ ᱢᱟᱛᱚ ᱟᱸᱡᱚᱢ ᱫᱚᱨᱠᱟᱨ᱾ ᱡᱩᱫᱤ ᱥᱴᱮᱴ ᱯᱮ ᱦᱟᱛᱟᱣ ᱠᱷᱟᱱ ᱦᱟᱛᱟᱣ ᱯᱮ ᱵᱷᱟᱹᱭ, ᱟᱯᱮ ᱯᱩᱨᱟᱹ ᱡᱳᱨᱫᱟᱨ ᱵᱤᱨᱳᱫᱷ ᱞᱟᱜᱟᱣ ᱯᱮ, ᱥᱴᱮᱴᱚᱜ ᱯᱮ, ᱟᱨ ᱤᱱᱟᱹ ᱯᱚᱨᱮ ᱡᱚᱛᱚ ᱡᱮᱞᱟ ᱵᱮᱱᱟᱜ ᱯᱮ᱾ ᱱᱚᱰᱮ ᱟᱵᱚ ᱵᱟᱹᱨᱯᱟᱫᱟ ᱨᱮᱜᱮ ᱡᱮᱞᱟ 15ᱴᱤ ᱜᱟᱱ ᱩᱰᱩᱠᱚᱜᱼᱟ ᱥᱮ ᱛᱤᱱᱟᱹᱝ? ᱛᱤᱱᱟᱹᱝ ᱴᱤ ᱜᱮ ᱵᱞᱚᱠ ᱢᱮᱱᱟᱜ ᱟᱠᱟᱫ ᱥᱮ ᱡᱟᱦᱟᱱᱟᱜ ᱠᱚᱠᱚ ᱞᱟᱹᱭᱮᱜᱼᱟ, ᱢᱚᱭᱩᱨᱵᱷᱚᱸᱡᱽ ᱨᱮ ᱡᱚᱛᱚ ᱥᱟᱞᱟ ᱰᱤᱥᱴᱨᱤᱠ ᱵᱮᱱᱟᱣ ᱜᱚᱫ ᱠᱟᱜ ᱯᱮ, ᱱᱚᱣᱟ ᱥᱴᱮᱴ ᱵᱮᱱᱟᱣ ᱯᱮ, ᱪᱚᱞᱚ ᱠᱟᱹᱢᱤ ᱪᱟᱹᱞᱩᱭᱮᱱᱟ᱾ ᱟᱨ ᱪᱮᱫ? ᱟᱨ ᱵᱟᱠᱷᱟᱱ ᱢᱟ ᱡᱟᱦᱟᱸ ᱧᱮᱞᱚᱜ ᱠᱟᱱᱟ, ᱟᱹᱰᱤ ᱜᱷᱟᱢᱟᱥᱟᱱ ᱡᱩᱫᱽᱫᱷᱚ ᱦᱩᱭᱩᱜ ᱞᱮᱠᱟ ᱟᱫᱚ᱾ ᱦᱚᱲ ᱠᱚ ᱢᱮᱱᱮᱫᱼᱟ, ᱥᱟᱞᱟ ᱟᱞᱮ ᱥᱩᱵᱤᱫᱷᱟ ᱵᱟᱞᱮ ᱧᱟᱢᱮᱫ ᱛᱮ ᱯᱟᱞᱮ ᱱᱚᱣᱟ ᱥᱴᱮᱴ ᱜᱮ, ᱤᱭᱟᱹ, ᱡᱤᱞᱟ ᱠᱚ ᱢᱟᱱᱱᱚᱛᱟ ᱠᱚ ᱠᱚᱠᱚᱭ ᱠᱟᱱᱟ᱾ ᱚᱱᱠᱟ ᱫᱚ ᱪᱮᱫ, ᱚᱱᱟ ᱠᱚᱨᱮ ᱦᱚᱸ ᱚᱯᱷᱤᱥ, ᱩᱱᱠᱩ ᱮᱢᱯᱤ ᱠᱚ ᱵᱮᱱᱟᱣ ᱠᱟᱱᱟ, ᱚᱱᱟ ᱠᱚᱨᱮ ᱦᱚᱸ ᱱᱤᱛᱚᱜ ᱫᱚ ᱚᱯᱷᱤᱥ ᱵᱮᱱᱟᱣ ᱥᱮ ᱢᱟᱨᱟᱝ ᱢᱟᱨᱟᱝ ᱟᱜ, ᱡᱚᱛᱚᱱᱟᱜ ᱚᱱᱛᱮ ᱨᱮ ᱥᱴᱮᱰᱤᱭᱟᱢ ᱯᱷᱮᱥᱴᱤᱭᱟᱢ ᱡᱚᱛᱚᱱᱟᱜ ᱵᱮᱱᱟᱣ ᱯᱮ, ᱮᱱᱨᱮᱦᱚᱸ ᱪᱮᱫᱟᱜ ᱨᱟᱹᱯᱩᱫ ᱨᱮᱱᱟᱜ ᱯᱮ ᱨᱤᱠᱟᱹᱭᱮᱫᱼᱟ? ᱦᱮᱸ? ᱟᱹᱰᱤ ᱫᱩᱠ ᱨᱮᱱᱟᱜ ᱠᱟᱛᱷᱟ ᱱᱚᱣᱟ ᱠᱚᱫᱚ᱾ ᱨᱟᱹᱯᱩᱫ ᱫᱷᱟᱸᱫᱟ ᱠᱚᱫᱚ ᱟᱞᱚᱯᱮ ᱞᱟᱹᱭ ᱛᱟᱵᱚᱱᱟ᱾ ᱟᱞᱮ ᱢᱚᱭᱩᱨᱵᱷᱚᱸᱡᱽ ᱨᱮ ᱢᱤᱫᱴᱮᱱ ᱢᱚᱱᱫᱤᱨ ᱞᱮ ᱛᱤᱸᱜᱩᱭᱟ᱾ ᱟᱫᱚ ᱟᱞᱮ ᱟᱯᱮ ᱥᱤᱫᱷᱟᱹ ᱳᱰᱤᱥᱟ ᱥᱟᱦᱟ ᱢᱮ ᱥᱟᱦᱟ ᱟᱞᱮ᱾ ᱦᱳᱭ, ᱛᱚᱵᱮ ᱟᱯᱮ ᱡᱩᱫᱤ ᱰᱤᱥᱴᱨᱤᱠ ᱜᱮ ᱵᱮᱱᱟᱣ ᱥᱟᱱᱟᱭᱮᱫ ᱯᱮᱭᱟ, ᱢᱤᱫᱴᱮᱱ ᱫᱚ ᱪᱮᱫᱟᱜ? ᱡᱚᱛᱚ ᱫᱷᱟᱨᱟ ᱵᱮᱱᱟᱣ ᱯᱮ ᱥᱮ, ᱛᱤᱱᱟᱹᱜ ᱴᱤ ᱟᱵᱚᱣᱟᱜ ᱵᱞᱚᱠ ᱢᱮᱱᱟᱜᱼᱟ, ᱢᱚᱭᱩᱨᱵᱷᱚᱸᱡᱽ ᱨᱮ ᱛᱤᱱᱟᱹᱜ ᱴᱤ ᱵᱞᱚᱠ ᱢᱮᱱᱟᱜᱼᱟ, ᱡᱚᱛᱚ ᱥᱮᱫ ᱰᱤᱥᱴᱨᱤᱠ ᱜᱚᱫ ᱠᱟᱜ ᱯᱮ᱾ ᱟᱨ ᱢᱚᱭᱩᱨᱵᱷᱚᱸᱡᱽ ᱫᱚ ᱤᱭᱟᱹ ᱵᱮᱱᱟᱣ ᱯᱮ, ᱨᱟᱡᱽᱡᱚ ᱵᱮᱱᱟᱣ ᱯᱮ, ᱯᱨᱚᱵᱞᱮᱢ ᱵᱟᱝ᱾ ᱵᱟᱠᱷᱟᱱ ᱢᱟ ᱢᱚᱭᱩᱨᱵᱷᱚᱸᱡᱽ ᱟᱜ ᱤᱭᱟᱹ ᱫᱚᱢ ᱫᱟᱢ ᱫᱚᱦᱚ ᱠᱟᱛᱮ ᱡᱟᱦᱟᱸ ᱛᱤᱱᱟᱹᱝ ᱜᱮ ᱩᱱᱫᱤᱱ ᱠᱷᱚᱱ ᱡᱟᱦᱟᱸ ᱥᱟᱶᱛᱟ ᱥᱟᱶᱛᱤᱭᱟᱹ ᱛᱮᱠᱚ ᱫᱚᱦᱚ ᱟᱹᱜᱩ ᱞᱮᱫᱟ, ᱯᱩᱨᱟᱹ ᱵᱷᱟᱸᱡᱟᱲ ᱵᱷᱩᱸᱡᱩᱲ ᱪᱟᱵᱟᱜᱼᱟ᱾ ᱟᱨ ᱢᱚᱭᱩᱨᱵᱷᱚᱸᱡᱽ ᱨᱮᱱ ᱦᱚᱲ ᱧᱮᱞ ᱢᱮ, ᱥᱴᱮᱴ ᱢᱟᱜᱽ ᱵᱟᱠᱚ ᱫᱚᱦᱚᱭᱮᱫᱼᱟ, ᱟᱹᱰᱤ ᱠᱚᱢ ᱦᱚᱲ ᱥᱴᱮᱴ ᱢᱟᱜᱽ ᱠᱚ ᱫᱚᱦᱚᱭᱮᱫᱼᱟ᱾ ᱟᱫᱚ ᱱᱤᱛ ᱫᱚ ᱱᱟᱦᱟᱜ ᱠᱚ ᱫᱚᱦᱚᱭᱟ ᱯᱟᱞᱮ, ᱡᱟᱦᱟᱸ ᱞᱮᱠᱟ ᱩᱭᱦᱟᱹᱨᱚᱜ ᱠᱟᱱᱟ ᱡᱮ ᱱᱤᱛᱚᱜ ᱰᱤᱥᱴᱨᱤᱠ ᱢᱟᱜᱽ ᱡᱩᱫᱤ ᱱᱩᱠᱩ ᱟᱹᱛᱷᱟᱹᱲᱤ ᱦᱚᱲ ᱠᱚ ᱢᱟᱜᱟ, ᱪᱟᱞᱚ, ᱚᱱᱟ ᱪᱮᱫ ᱯᱨᱚᱵᱞᱮᱢ ᱵᱟᱝᱟ᱾ ᱥᱚᱨᱠᱟᱨᱤ ᱦᱚᱲ ᱡᱩᱫᱤ ᱱᱚᱣᱟ ᱤᱱᱤᱥᱤᱭᱮᱴᱤᱵᱷ ᱦᱟᱛᱟᱣᱟ, ᱩᱱᱤ ᱡᱩᱫᱤ ᱟᱨᱟᱢᱵᱷᱚᱭᱟ, ᱛᱚ ᱵᱤᱡᱮᱯᱤ ᱢᱚᱭᱩᱨᱵᱷᱚᱸᱡᱽ ᱠᱷᱚᱱᱮ ᱚᱴᱟᱝᱚᱜᱼᱟ᱾ ᱟᱨ ᱳᱰᱤᱥᱟ ᱠᱷᱚᱱ ᱦᱚᱸ ᱪᱮᱫ, ᱱᱚᱰᱮ ᱠᱷᱟᱹᱞᱤ ᱵᱷᱟᱜᱚ ᱛᱮᱠᱚ ᱵᱷᱟᱜᱚᱭ ᱢᱟᱥᱮ᱾ ᱢᱟᱱᱮ ᱢᱚᱭᱩᱨᱵᱷᱚᱸᱡᱽ ᱨᱮᱱᱟᱜ ᱨᱟᱡᱟ ᱥᱟᱥᱚᱱᱟᱜ ᱤᱭᱟᱹ ᱠᱟᱱ ᱛᱟᱦᱮᱸᱫ ᱥᱮ, ᱱᱚᱣᱟ ᱠᱷᱚᱱ ᱡᱩᱫᱤ ᱠᱚ ᱵᱷᱟᱜᱚ ᱠᱮᱭᱟ, ᱛᱚᱵᱮ ᱯᱚᱥᱪᱤᱢ ᱳᱰᱤᱥᱟ ᱦᱚᱸ ᱚᱴᱟᱝᱚᱜᱼᱟ᱾ ᱛᱤᱱᱟᱹᱝ ᱴᱤ ᱪᱮᱫ ᱠᱚ ᱚᱴᱟᱝᱚᱜᱼᱟ, ᱤᱱᱟᱹ ᱯᱚᱨᱮ ᱳᱰᱤᱥᱟ ᱡᱟᱦᱟᱸ ᱞᱮᱠᱟ ᱜᱟᱸᱡᱮᱲ ᱯᱟᱛᱟᱲ ᱛᱟᱦᱮᱱᱟ, ᱪᱮᱫ ᱴᱷᱤᱠᱟᱹᱱᱟ ᱵᱟᱝ ᱦᱩᱭᱩᱜᱼᱟ᱾ ᱨᱟᱡᱟᱣᱟᱜ ᱠᱟᱛᱷᱟ ᱦᱚᱸ ᱠᱟᱹᱴᱤᱡ ᱟᱸᱡᱚᱢ ᱯᱮ ᱵᱚᱭᱦᱟ᱾ ᱟᱨ ᱥᱩᱵᱤᱫᱷᱟ ᱞᱟᱹᱜᱤᱫ ᱫᱚ ᱟᱯᱮ ᱵᱷᱟᱹᱭ ᱵᱮᱥ ᱵᱮᱥ ᱥᱚᱲᱚᱠ ᱵᱮᱱᱟᱣ ᱯᱮ ᱥᱮ, ᱡᱚᱛᱚ ᱦᱚᱲᱟᱜ ᱡᱷᱟᱠᱟᱥ ᱵᱮᱱᱟᱣ ᱯᱮ᱾ ᱟᱯᱮ ᱢᱟ ᱜᱳᱯᱚᱵᱚᱱᱫᱷᱩᱣᱟᱜ ᱠᱟᱛᱷᱟ ᱢᱟ ᱯᱮ ᱦᱤᱲᱤᱧᱮᱫ, ᱟᱯᱮ ᱢᱟ ᱦᱟᱸᱰᱮ ᱠᱷᱚᱱ ᱱᱟᱰᱮ ᱵᱟᱝ ᱦᱤᱡᱩᱜ ᱥᱮᱱᱚᱜ ᱥᱟᱱᱟᱭᱮᱫ ᱯᱮ, ᱟᱯᱮ ᱫᱚ ᱦᱚᱲᱟᱜ ᱫᱩᱠ ᱫᱚ ᱪᱤᱠᱟᱹᱛᱮ ᱟᱫᱚ ᱯᱮ ᱧᱮᱞᱟ? ᱦᱮᱸ, ᱞᱟᱹᱭᱩᱜ ᱠᱟᱱᱟ ᱯᱮ ᱳᱰᱤᱥᱟᱵᱟᱥᱤ, ᱟᱨ ᱥᱟᱲᱟ ᱜᱳᱯᱚᱵᱚᱱᱫᱷᱩᱣᱟᱜ ᱠᱟᱛᱷᱟ ᱯᱮ ᱦᱤᱲᱤᱧᱮᱜᱼᱟ᱾ ᱥᱮᱠᱚᱞ ᱛᱮ ᱯᱷᱤᱨ ᱯᱷᱤᱨ ᱢᱚᱴᱟᱣ ᱞᱮᱱᱠᱷᱟᱱ ᱫᱚ ᱪᱮᱫ ᱦᱩᱭᱩᱜᱼᱟ ᱠᱤ? ᱦᱮᱸ, ᱚᱱᱟ ᱠᱷᱟᱹᱛᱤᱨ ᱛᱮᱫᱚ ᱞᱚᱜᱚᱱ ᱞᱚᱜᱚᱱᱮᱢ ᱯᱟᱨᱚᱢ ᱞᱮᱱᱠᱷᱟᱱ ᱪᱮᱫ ᱦᱚᱸ ᱵᱟᱭ ᱧᱮᱞᱚᱜᱼᱟ᱾ ᱚᱱᱟ ᱦᱟᱱᱛᱮ ᱨᱮᱦᱚᱸ ᱯᱮ ᱵᱮᱱᱟᱣ ᱠᱮᱭᱟ, ᱱᱟᱛᱮ ᱨᱮᱦᱚᱸ ᱯᱮ ᱵᱮᱱᱟᱣ ᱠᱮᱭᱟ, ᱛᱟᱞᱟᱨᱮ ᱪᱮᱫ ᱦᱩᱭᱩᱜᱼᱟ, ᱚᱱᱟ ᱨᱮᱱᱟᱜ ᱪᱮᱫ ᱪᱤᱞᱤ ᱦᱚᱸ ᱪᱮᱫ ᱦᱚᱸ ᱵᱟᱯᱮ ᱵᱟᱲᱟᱭ ᱠᱟᱜᱼᱟ᱾ ᱚᱱᱟ ᱠᱷᱟᱹᱛᱤᱨ ᱛᱮ ᱟᱯᱮ ᱵᱟᱲᱟᱭ ᱞᱟᱹᱜᱤᱫ ᱫᱚ ᱵᱷᱟᱹᱭ ᱫᱚᱦᱚ ᱠᱟᱜ ᱯᱮ, ᱵᱟᱨᱭᱟ ᱜᱮ ᱛᱟᱦᱮᱱᱚᱜ᱾ ᱱᱚᱝᱠᱟ ᱜᱮ ᱱᱚᱣᱟ ᱤᱭᱟᱹ ᱢᱩᱱᱤᱥᱤᱯᱟᱞᱤᱴᱤ ᱯᱮ, ᱟᱨ ᱵᱟᱠᱷᱟᱱ ᱡᱟᱦᱟᱱᱟᱜ ᱠᱚᱨᱟᱣ ᱥᱟᱱᱟᱭᱮᱫ ᱯᱮ ᱠᱷᱟᱱ ᱫᱚ ᱢᱤᱫᱴᱮᱱ ᱜᱮ ᱤᱧ ᱫᱚ ᱱᱤᱛ ᱫᱤᱧ ᱞᱟᱹᱭᱟ᱾ ᱩᱱᱫᱤᱱ ᱤᱧ ᱱᱚᱣᱟ ᱥᱴᱮᱴ ᱠᱟᱛᱷᱟ ᱵᱟᱹᱧ ᱞᱟᱹᱭ ᱛᱟᱦᱮᱸ ᱫᱚ, ᱱᱤᱛᱚᱜ ᱵᱟᱫᱽᱫᱷᱚ ᱛᱮ ᱱᱚᱣᱟ ᱱᱤᱛᱚᱜ ᱞᱟᱹᱭ ᱦᱩᱭᱩᱜᱼᱟ ᱥᱟᱲᱟ᱾ ᱮᱱᱠᱷᱟᱱ ᱟᱯᱮ ᱢᱟ ᱟᱹᱰᱤ ᱨᱟᱺᱰᱩ ᱯᱟᱺᱰᱩ ᱯᱮ ᱪᱷᱩᱴᱟᱹᱣ ᱠᱟᱜᱼᱟ ᱯᱩᱨᱟᱹ᱾ ᱟᱹᱰᱤ ᱫᱩᱠ ᱡᱟᱞᱟ ᱠᱟᱛᱷᱟ ᱠᱟᱱᱟ ᱱᱚᱣᱟ ᱠᱚᱫᱚ᱾ ᱟᱹᱰᱤ ᱢᱟᱱᱮ ᱵᱩᱡᱷᱟᱹᱣ ᱢᱮ, ᱯᱚᱨᱚᱱᱡᱤᱵ ᱦᱚᱸ ᱚᱠᱟ ᱫᱷᱟᱨᱮ ᱨᱮ ᱢᱮᱱᱟᱭ ᱠᱟᱱ, ᱠᱷᱟᱹᱞᱤ ᱢᱤᱫ ᱫᱷᱟᱣ ᱠᱷᱟᱹᱞᱤ ᱠᱚ ᱵᱟᱨᱭᱟ ᱯᱮᱭᱟ ᱢᱟᱥᱮ ᱤᱱᱟᱹ ᱠᱚᱫᱚᱢ ᱧᱮᱞᱟ᱾ ᱟᱫᱚ ᱟᱹᱰᱤ ᱯᱨᱚᱵᱞᱮᱢ᱾ ᱪᱮᱫ ᱮᱢ ᱢᱮᱛᱟ ᱠᱚᱣᱟ ᱥᱟᱲᱟ ᱦᱚᱲ? ᱚᱱᱠᱟᱱᱟᱜ ᱵᱷᱩᱞ ᱫᱚ ᱟᱞᱚᱯᱮ ᱠᱟᱹᱢᱤ ᱛᱟᱵᱚᱱᱟ ᱭᱟ᱾ ᱱᱟᱣᱟ ᱜᱮ ᱥᱚᱨᱠᱟᱨᱮᱢ ᱦᱮᱡ ᱟᱠᱟᱱᱟ, ᱱᱚᱣᱟ ᱨᱮᱫᱚ ᱪᱮᱫᱟᱜ ᱮᱢ ᱵᱚᱞᱚᱱ ᱠᱟᱱᱟ? ᱟᱫᱚ ᱩᱱᱫᱤᱱ ᱡᱩᱫᱤ ᱠᱚ ᱢᱟᱜᱽ ᱠᱟᱫ ᱜᱮ ᱛᱟᱦᱮᱸᱫ ᱱᱚᱵᱚᱪᱚᱨᱚᱱ ᱢᱟᱹᱡᱷᱤ, ᱮᱱᱨᱮᱦᱚᱸ ᱱᱤᱛᱚᱜ ᱚᱱᱟ ᱠᱚᱨᱮ ᱠᱷᱚᱱ ᱫᱚ ᱨᱩᱣᱟᱹᱲ ᱯᱮᱥᱮ᱾ ᱯᱚᱥᱪᱤᱢ ᱳᱰᱤᱥᱟ ᱨᱮᱱ ᱦᱚᱲ ᱥᱟᱞᱟᱜ ᱠᱚ ᱠᱚᱭ ᱞᱮᱫᱟ, ᱚᱱᱟ ᱢᱤᱫᱴᱟᱝ ᱱᱟᱣᱟ ᱨᱟᱡᱽᱡᱚ ᱠᱚ ᱵᱮᱱᱟᱣᱟ, ᱠᱳᱥᱚᱞ ᱨᱟᱡᱽᱡᱚ᱾ ᱩᱱᱠᱩ ᱱᱤᱛᱚᱜ ᱠᱚ ᱛᱷᱟᱢᱵᱟ ᱛᱷᱟᱢᱵᱟ ᱟᱠᱟᱫ ᱠᱚᱣᱟ ᱟᱨ ᱟᱯᱮ ᱱᱟᱰᱮ ᱞᱟᱯᱮ ᱩᱴᱠᱟᱹᱣ ᱯᱮ ᱪᱷᱩᱴᱟᱹᱣ ᱠᱟᱱᱟ᱾ ᱵᱟᱝ ᱛᱟᱦᱮᱸ ᱟᱫᱚ ᱥᱟᱱᱟᱭᱮ ᱠᱟᱱᱟ᱾ ᱱᱚᱵᱚᱪᱚᱨᱚᱱ ᱢᱟᱹᱡᱷᱤ ᱯᱟᱞᱮ ᱞᱟᱹᱭᱮᱫ ᱠᱟᱱᱟ ᱥᱮ ᱮᱢᱯᱤ, ᱵᱮᱱᱟᱣ ᱜᱮᱭᱟ ᱵᱚ᱾ ᱮᱸᱜᱽᱲᱟᱝ ᱨᱮᱯᱮ ᱵᱮᱱᱟᱣᱟ᱾ ᱵᱮᱱᱟᱣ ᱞᱮᱯᱚᱨᱮ ᱪᱮᱫ ᱛᱮᱫ ᱮᱸᱜᱽᱲᱟᱝ ᱦᱩᱭᱩᱜᱼᱟ? ᱤᱱᱟᱹ ᱯᱚᱨᱮ ᱢᱟ ᱟᱯᱮ ᱢᱟ ᱢᱚᱭᱩᱨᱵᱷᱚᱸᱡᱽ ᱨᱮᱱᱟᱜ ᱫᱚᱵᱫᱚᱵᱟ ᱠᱷᱚᱵᱠᱚᱵᱟ ᱡᱚᱛᱚ ᱱᱚᱣᱟ ᱤᱛᱤᱦᱟᱥ ᱠᱚᱫᱚ ᱡᱚᱛᱚ ᱯᱮ ᱪᱟᱴᱚᱜᱟ᱾ ᱟᱨ ᱪᱮᱫ ᱯᱮ ᱪᱤᱠᱟᱹᱭᱟ? ᱡᱟᱦᱟᱸᱭ ᱵᱚᱭᱦᱟ ᱠᱚ ᱵᱟᱯᱮ ᱞᱟᱭᱤᱠ ᱠᱟᱜ ᱛᱟᱵᱚᱱᱟ, ᱞᱟᱭᱤᱠ ᱛᱟᱵᱚᱱ ᱯᱮ ᱟᱨ ᱟᱞᱚᱵᱚᱱ ᱦᱤᱲᱤᱧ ᱢᱟ᱾ ᱱᱚᱜᱼᱚ ᱱᱚᱝᱠᱟ ᱱᱤᱛᱚᱜ ᱢᱚᱭᱩᱨᱵᱷᱚᱸᱡᱽ ᱨᱮᱱᱟᱜ ᱜᱷᱚᱴᱚᱱᱟ ᱪᱟᱹᱞᱩ ᱟᱠᱟᱱᱟ᱾ ᱱᱤᱛᱚᱜ ᱡᱳᱨ ᱡᱟᱨ ᱪᱚᱨᱪᱟ ᱨᱮ ᱢᱮᱱᱟᱜ ᱟᱠᱟᱫ ᱡᱮ ᱢᱚᱭᱩᱨᱵᱷᱚᱸᱡᱽ ᱠᱚ ᱵᱟᱨᱭᱟ ᱰᱤᱥᱴᱤᱠ ᱞᱟᱹᱜᱤᱫ, ᱢᱤᱫᱴᱮᱱ ᱨᱟᱭᱨᱚᱝᱯᱩᱨ ᱟᱨ ᱢᱤᱫᱴᱮᱱ ᱵᱟᱹᱨᱯᱟᱫᱟ᱾ ᱛᱚ ᱱᱚᱣᱟ ᱨᱮ ᱟᱯᱮ ᱪᱮᱫ ᱯᱮ ᱢᱮᱱᱮᱜᱼᱟ? ᱵᱷᱟᱹᱜᱤ ᱠᱚ ᱠᱚᱨᱟᱣᱮᱫᱼᱟ ᱥᱮ ᱠᱷᱟᱨᱟᱯ ᱠᱚ ᱠᱚᱨᱟᱣᱮᱫᱼᱟ? ᱟᱯᱮᱭᱟᱜ ᱢᱚᱛᱟᱢᱚᱛ ᱦᱚᱸ ᱞᱟᱹᱭ ᱛᱟᱵᱚᱱ ᱯᱮ᱾ ᱪᱮᱫᱟᱜ ᱥᱮ ᱟᱹᱰᱤ ᱯᱨᱚᱵᱞᱮᱢᱮᱴᱤᱠ ᱠᱷᱚᱵᱚᱨ ᱠᱟᱱᱟ ᱱᱚᱣᱟ ᱠᱚᱢᱟ᱾ ᱛᱚᱵᱮ ᱫᱚ ᱵᱷᱟᱹᱭ ᱟᱹᱰᱤ ᱰᱮᱧᱡᱟᱨ ᱞᱟᱞ ᱦᱩᱭᱩᱜ ᱠᱟᱱᱟ ᱱᱚᱣᱟ ᱠᱚ ᱡᱩᱫᱤ ᱰᱤᱥᱴᱤᱠ ᱯᱷᱤᱥᱴᱤᱠ ᱠᱚ ᱠᱚᱨᱟᱣᱮᱫ ᱠᱷᱟᱱ ᱫᱚ ᱥᱤᱫᱷᱟᱹ ᱟᱹᱰᱤ ᱰᱷᱮᱨ ᱛᱷᱚᱲᱟ ᱥᱟᱱᱛᱟᱲ ᱢᱟᱱᱛᱟᱲ ᱦᱚᱸ ᱢᱮᱱᱟᱜ ᱠᱚᱣᱟ ᱥᱤᱫᱷᱟᱹ᱾ ᱛᱚᱵᱮ ᱱᱚᱣᱟ ᱦᱚᱸ ᱢᱤᱫᱴᱮᱱ ᱨᱟᱡᱽᱡᱚ ᱵᱮᱱᱟᱣ ᱯᱮ, ᱥᱟᱱᱛᱟᱲ ᱨᱟᱡᱽᱡᱚ ᱥᱟᱲᱟ᱾ ᱱᱤᱛᱚᱜ ᱚᱞ ᱪᱤᱠᱤ ᱚᱠᱟ ᱨᱮᱦᱚᱸ ᱵᱟᱭ ᱞᱟᱜᱟᱜ ᱠᱟᱱᱟ, ᱛᱚ ᱱᱚᱣᱟ ᱮᱠᱞᱟ ᱨᱮ ᱞᱟᱜᱟᱣ ᱯᱮ᱾ ᱫᱮᱠᱷ ᱵᱷᱟᱹᱭ, ᱦᱟᱱᱟ ᱱᱚᱣᱟ ᱵᱷᱩᱞ ᱵᱷᱟᱞ ᱠᱟᱹᱢᱤ ᱟᱞᱚᱯᱮ ᱠᱟᱹᱢᱤᱭᱟ, ᱵᱟᱠᱷᱟᱱ ᱱᱤᱛᱚᱜ ᱟᱹᱰᱤ ᱰᱷᱮᱨ ᱦᱚᱲ ᱟᱹᱰᱤ ᱪᱟᱦᱟᱣ ᱟᱛᱮ ᱢᱮᱱᱟᱜ ᱟᱠᱟᱫ ᱠᱚᱣᱟ, ᱪᱮᱫ ᱠᱚᱠᱚ ᱮᱦᱚᱵᱟ ᱩᱱ ᱡᱚᱦᱚᱜ ᱰᱮᱠᱮ ᱦᱟᱛᱚ ᱟᱛᱮ ᱫᱤᱱ ᱪᱟᱞᱟᱜ ᱛᱟᱯᱮᱭᱟ ᱥᱟᱲᱟ᱾ ᱵᱷᱟᱞ ᱵᱷᱩᱞ ᱥᱴᱮᱯ ᱱᱤᱛᱚᱜ ᱥᱚᱨᱠᱟᱨ ᱪᱮᱫ ᱦᱚᱸ ᱟᱞᱚ ᱦᱟᱛᱟᱣ ᱢᱟ ᱵᱷᱟᱹᱭ, ᱪᱮᱫ ᱞᱮᱠᱟ ᱢᱮᱱᱟᱜᱼᱟ ᱢᱚᱭᱩᱨᱵᱷᱚᱸᱡᱽ ᱚᱱᱠᱟ ᱜᱮ᱾ ᱟᱨ ᱥᱩᱵᱤᱫᱷᱟ ᱞᱟᱹᱜᱤᱫ ᱟᱯᱮ ᱥᱚᱲᱚᱠ ᱜᱮ ᱨᱟᱸᱜᱟ ᱪᱚᱸᱜᱟ ᱵᱮᱱᱟᱣ ᱯᱮ, ᱟᱨ ᱦᱟᱱᱟ ᱱᱟᱣᱟ ᱯᱩᱨᱟᱹ ᱨᱟᱸ ᱨᱟᱸ ᱦᱩᱭᱩᱜ ᱢᱟ᱾ ᱱᱤᱛᱚᱜ ᱢᱟ ᱡᱚᱛᱚ ᱰᱤᱡᱤᱴᱟᱞ ᱟᱠᱟᱱᱟ, ᱛᱚ ᱪᱮᱫ ᱯᱨᱚᱵᱞᱮᱢ ᱦᱩᱭᱩᱜ ᱠᱟᱱᱟ? ᱡᱚᱛᱚ ᱠᱮᱥ ᱢᱟᱛᱚ ᱥᱩᱯᱨᱤᱢ ᱠᱳᱨᱴ ᱦᱚᱸ ᱵᱟᱭ ᱪᱟᱞᱟᱜ ᱠᱟᱱᱟ ᱠᱤ ᱦᱟᱭ ᱠᱳᱨᱴ ᱦᱚᱸ ᱵᱟᱭ ᱪᱟᱞᱟᱜ ᱠᱟᱱᱟ᱾ ᱟᱫᱷᱟ ᱢᱟ ᱤᱭᱟᱹ ᱢᱮᱱᱟᱜ ᱜᱮᱭᱟ ᱥᱮ ᱚᱱᱛᱮ ᱨᱮᱦᱚᱸ ᱠᱳᱨᱴ, ᱚᱱᱟ ᱠᱳᱨᱴ ᱨᱮᱦᱚᱸ ᱛᱚ ᱯᱮ ᱤᱭᱟᱹ ᱫᱟᱲᱮᱭᱟᱜ ᱜᱮᱭᱟ᱾ ᱚᱱᱟ ᱠᱳᱨᱴ ᱨᱮ ᱡᱚᱛᱚ ᱠᱟᱹᱢᱤ ᱠᱚ ᱛᱚᱨᱟᱣ ᱯᱮ, ᱯᱨᱚᱵᱞᱮᱢ ᱪᱮᱫ ᱦᱩᱭᱩᱜ ᱠᱟᱱᱟ? ᱟᱨ ᱵᱷᱮᱜᱟᱨ ᱵᱷᱮᱜᱟᱨ ᱟᱨ ᱯᱮ ᱠᱚᱨᱟᱣᱟ ᱯᱮ᱾ ᱦᱟᱱᱛᱮ ᱤᱭᱟᱹ ᱯᱚᱥᱪᱤᱢ ᱳᱰᱤᱥᱟ ᱨᱮᱱ ᱦᱚᱲ ᱠᱚ ᱞᱟᱹᱭ ᱠᱮᱫ ᱞᱮᱠᱟ, ᱛᱤᱱᱟᱹᱝ ᱚᱱᱟ ᱨᱟᱠᱟᱵ ᱞᱮᱱᱟ ᱢᱟᱥᱮ ᱩᱭᱦᱟᱹᱨ ᱯᱮ, ᱫᱚᱵᱫᱚᱵᱟ ᱞᱮᱱᱟ᱾ ᱚᱱᱟ ᱯᱮ ᱵᱚᱱᱫ ᱠᱮᱜᱼᱟ, ᱯᱩᱨᱟᱹ ᱟᱨᱦᱚᱸ ᱱᱤᱛᱚᱜ ᱳᱰᱤᱥᱟ ᱟᱨᱦᱚᱸ ᱯᱮ ᱵᱟᱨ ᱯᱷᱟᱲᱮᱭᱟ, ᱤᱭᱟᱹ ᱢᱚᱭᱩᱨᱵᱷᱚᱸᱡᱽ ᱟᱨᱦᱚᱸ ᱯᱮ ᱵᱟᱨ ᱯᱷᱟᱲᱮᱭᱟ᱾ ᱱᱚᱣᱟ ᱠᱚᱫᱚ ᱟᱞᱚᱯᱮ ᱠᱚᱨᱟᱣᱟ᱾ ᱱᱤᱛᱚᱜ ᱟᱨᱦᱚᱸ ᱦᱚᱲ ᱠᱚ ᱞᱟᱹᱭᱟ, ᱮᱱᱮᱥᱤᱭᱟ ᱦᱚᱲ ᱠᱚ ᱵᱤᱨᱳᱫᱷᱮᱜᱼᱟ᱾ ᱚᱱᱟ ᱠᱚ ᱴᱷᱤᱠ ᱜᱮᱯᱮ ᱠᱚᱨᱟᱣᱮᱫᱼᱟ, ᱠᱚᱨᱟᱣ ᱯᱮ, ᱪᱮᱫ ᱯᱨᱚᱵᱞᱮᱢᱟ? ᱰᱮᱵᱷᱞᱚᱯᱚᱜ ᱢᱟ᱾ ᱪᱚᱞ ᱵᱚ᱾ ᱟᱪᱪᱷᱟ, ᱟᱯᱮ ᱢᱟ ᱱᱚᱣᱟ ᱡᱤᱞᱟ ᱯᱮ ᱵᱮᱱᱟᱣ ᱥᱟᱱᱟᱭᱮᱫ ᱯᱮ ᱫᱚ, ᱡᱤᱞᱟ ᱠᱚᱫᱚ ᱱᱚᱣᱟ ᱫᱚ ᱟᱞᱚᱯᱮ ᱵᱮᱱᱟᱣᱟ᱾ ᱟᱞᱮ ᱩᱱᱫᱤᱱ ᱠᱷᱚᱱ ᱜᱚᱨᱚᱵᱽ ᱛᱟᱦᱮᱸ ᱞᱮᱱᱟ, ᱱᱮᱛᱟᱨ ᱦᱚᱸ ᱜᱚᱨᱚᱵᱽ ᱢᱮᱱᱟᱜ ᱛᱟᱞᱮᱭᱟ, ᱜᱚᱨᱚᱡᱽ ᱢᱮᱱᱟᱜ ᱜᱮᱭᱟ, ᱟᱨ ᱟᱞᱮ ᱞᱮ ᱫᱚᱦᱚᱭ ᱜᱮᱭᱟ᱾ ᱟᱨ ᱱᱚᱝᱠᱟ ᱵᱮᱠᱟᱨ ᱠᱟᱛᱷᱟ ᱠᱚ ᱟᱞᱚᱯᱮ ᱨᱟᱠᱟᱵ ᱛᱟᱵᱚᱱᱟ ᱴᱤᱵᱷᱤ ᱪᱚᱨᱪᱟ ᱠᱚᱨᱮ ᱱᱚᱣᱟ᱾ ᱡᱟᱦᱳ, ᱡᱚᱛᱚ ᱠᱷᱚᱱ ᱵᱮᱥ ᱤᱧ ᱵᱩᱡᱷᱟᱹᱣ ᱠᱮᱫᱟ, ᱢᱚᱦᱟᱨᱟᱡᱟ ᱱᱚᱣᱟ ᱵᱤᱨᱩᱫᱽ ᱨᱮ ᱢᱮᱱᱟᱜ ᱟᱠᱟᱫᱮᱭᱟ, ᱡᱮ ᱟᱞᱚ ᱦᱩᱭᱩᱜ ᱢᱟ᱾ ᱟᱨ ᱱᱤᱡᱮ ᱵᱤᱡᱮᱯᱤ ᱦᱚᱸ ᱞᱟᱹᱭᱮᱜᱼᱟ ᱡᱮ ᱟᱵᱚᱣᱟᱜ ᱤᱛᱤᱦᱟᱥ ᱢᱚᱱᱮ ᱵᱚ ᱫᱚᱦᱚᱭᱟ, ᱟᱵᱚᱣᱟᱜ ᱠᱤᱝᱵᱚᱫᱚᱱᱛᱤ ᱵᱚ ᱫᱚᱦᱚᱭᱟ, ᱟᱵᱚᱣᱟᱜ ᱪᱟᱞᱟᱣ ᱟᱠᱟᱱ ᱤᱛᱤᱦᱟᱥ ᱵᱚ ᱩᱭᱦᱟᱹᱨ ᱫᱚᱦᱚᱭᱟ, ᱪᱮᱫ ᱞᱮᱠᱟᱱ ᱦᱚᱲ ᱵᱚ ᱛᱟᱦᱮᱸ ᱠᱟᱱᱟ, ᱚᱱᱟ ᱠᱚ ᱫᱚᱦᱚ ᱞᱟᱹᱜᱤᱫ ᱵᱷᱟᱹᱭ, ᱟᱯᱮ ᱛᱚᱵᱮ ᱪᱮᱫᱟᱜ ᱱᱚᱣᱟ ᱵᱟᱨᱭᱟ ᱯᱷᱟᱲ ᱥᱟᱱᱟᱭᱮᱫ ᱯᱮ, ᱵᱟᱨᱭᱟ ᱡᱮᱞᱟ ᱥᱟᱱᱟᱭᱮᱫ ᱯᱮ? ᱛᱟᱦᱮᱱ ᱢᱤᱫᱴᱮᱱ ᱜᱮ᱾ ᱚᱠᱟ ᱠᱚᱨᱮ ᱪᱮᱫ ᱠᱟᱹᱢᱤ ᱠᱚ ᱠᱚᱢ ᱦᱩᱭᱩᱜ ᱠᱟᱱᱟ, ᱚᱱᱟ ᱡᱳᱨ ᱡᱚᱵᱚᱨᱫᱚᱥᱛ ᱠᱚᱨᱟᱣ ᱞᱟᱹᱜᱤᱫ ᱟᱯᱮ ᱚᱱᱟ ᱞᱮᱠᱟ ᱥᱩᱵᱤᱫᱷᱟ ᱠᱚᱨᱟᱣ ᱯᱮ, ᱮᱱ ᱨᱮᱦᱚᱸ ᱵᱟᱨᱭᱟ ᱫᱚ ᱟᱞᱚᱯᱮ ᱠᱚᱨᱟᱣ ᱛᱟᱵᱚᱱᱟ᱾ ᱱᱚᱣᱟ ᱫᱚ ᱡᱚᱛᱚ ᱦᱚᱲ ᱢᱟ ᱱᱤᱛ ᱫᱷᱟᱹᱵᱤᱡ ᱦᱚᱸ ᱥᱳᱥᱟᱞ ᱢᱤᱰᱤᱭᱟ ᱨᱮ ᱱᱚᱣᱟ ᱠᱟᱛᱷᱟ ᱠᱚ ᱵᱟᱲᱟᱭ ᱟᱠᱟᱫᱼᱟ ᱥᱮ ᱵᱟᱠᱚ ᱵᱟᱲᱟᱭ ᱟᱠᱟᱫᱼᱟ, ᱦᱮᱸ ᱪᱚᱝ? ᱮᱱᱠᱷᱟᱱ ᱡᱟᱦᱟᱸ ᱛᱤᱱᱟᱹᱜ ᱦᱚᱲ ᱠᱚ ᱵᱟᱲᱟᱭ ᱟᱠᱟᱫᱼᱟ, ᱩᱱᱠᱩ ᱫᱚ ᱱᱚᱣᱟ ᱵᱤᱨᱳᱫᱷ ᱨᱮᱜᱮ ᱢᱮᱱᱟᱜ ᱟᱠᱟᱫ ᱠᱚᱣᱟ᱾ ᱟᱨ ᱢᱟᱱᱮ ᱵᱟᱨᱤᱯᱟᱫᱟ ᱦᱮᱰᱠᱩᱣᱟᱴᱚᱨ ᱮᱱᱟ ᱢᱮᱱᱛᱮ ᱱᱚᱣᱟ ᱫᱷᱟᱨᱮ ᱦᱚᱲ ᱱᱩᱱᱟᱹᱜ ᱯᱮ ᱟᱹᱲᱤᱥ ᱟᱠᱚ ᱠᱟᱱᱟ ᱥᱮ ᱪᱮᱫ? ᱚᱱᱠᱟ ᱫᱚ ᱟᱞᱚ ᱦᱩᱭᱩᱜ ᱢᱟ᱾ ᱞᱟᱦᱟ ᱛᱮᱦᱚᱸ ᱡᱩᱫᱤ ᱱᱚᱝᱠᱟ ᱜᱮᱯᱮ ᱩᱭᱦᱟᱹᱨᱟ ᱯᱮ, ᱛᱚᱵᱮ ᱪᱮᱫ ᱦᱩᱭᱩᱜᱼᱟ ᱢᱟᱥᱮ? ᱟᱹᱰᱤ ᱫᱩᱠ ᱡᱟᱞᱟ ᱠᱟᱛᱷᱟ᱾ ᱡᱟᱦᱟᱸ ᱵᱟᱦᱨᱤ ᱦᱚᱲ ᱠᱚ ᱡᱟᱦᱟᱸ ᱯᱮ ᱨᱚᱲᱮᱫ ᱛᱟᱦᱮᱸᱫ ᱯᱮ ᱵᱷᱟᱹᱭ, ᱞᱟᱦᱟᱛᱮ ᱵᱤᱡᱮᱯᱤ ᱦᱚᱲ ᱩᱱᱤ ᱱᱚᱵᱚᱪᱚᱨᱚᱱ ᱢᱟᱹᱡᱷᱤ ᱦᱚᱸ ᱵᱟᱭ ᱫᱟᱲᱮ ᱞᱮᱱᱟ, ᱨᱚᱲᱮᱫ ᱠᱟᱱ ᱛᱟᱦᱮᱸᱫ, ᱴᱷᱤᱠ ᱜᱮ ᱵᱩᱡᱷᱟᱹᱜ ᱠᱟᱱ ᱛᱟᱦᱮᱸᱫ᱾ ᱱᱤᱛᱚᱜ ᱫᱚ ᱥᱚᱨᱠᱟᱨ ᱨᱮ ᱵᱚᱞᱚᱭᱮᱱᱟ, ᱱᱤᱛ ᱦᱚᱸ ᱟᱯᱮ ᱚᱱᱟ ᱨᱚᱲ ᱨᱮᱜᱮ ᱯᱮ ᱛᱟᱦᱮᱱ ᱠᱟᱱᱟ᱾ ᱟᱹᱰᱤ ᱯᱨᱚᱵᱞᱮᱢᱮᱴᱤᱠ ᱦᱩᱭᱩᱜ ᱠᱟᱱᱟ᱾ ᱟᱫᱚ ᱱᱚᱝᱠᱟ ᱯᱨᱚᱵᱞᱮᱢᱮᱴᱤᱠ ᱧᱮᱞ ᱠᱟᱛᱮ ᱡᱟᱦᱟᱸ ᱩᱭᱦᱟᱹᱨ ᱦᱩᱭᱩᱜ ᱠᱟᱱᱟ ᱢᱚᱱᱮ ᱨᱮ, ᱛᱚ ᱱᱟᱥᱮ ᱫᱩᱠ ᱜᱮ ᱟᱹᱭᱠᱟᱹᱜ ᱠᱟᱱᱟ᱾ ᱟᱯᱮ ᱱᱚᱣᱟ ᱠᱚ ᱤᱫᱤ ᱠᱟᱛᱮ ᱪᱮᱫ ᱯᱮ ᱢᱮᱱᱮᱫ ᱛᱟᱵᱚᱱᱟ? ᱠᱚᱢᱮᱱᱴ ᱵᱚᱠᱥ ᱨᱮ ᱵᱟᱯᱮ ᱠᱚᱢᱮᱱᱴᱮᱫ ᱛᱟᱵᱚᱱᱟ᱾ ᱦᱟᱭ ᱢᱟᱭᱟ ᱢᱩᱨᱢᱩ, ᱦᱟᱭ ᱢᱤᱥᱴᱟᱨ ᱨᱟᱠᱷᱤ ᱱᱟᱦᱟᱨ, ᱛᱟᱨᱟ ᱱᱤᱛᱚᱜ ᱥᱩᱵᱷᱚ ᱥᱚᱠᱟᱲ ᱵᱷᱟᱭ, ᱢᱟᱱᱮ ᱥᱟᱝᱜᱚ ᱢᱟᱱᱮ᱾ ᱛᱚ ᱟᱯᱮ ᱜᱮ ᱥᱟᱹᱜᱩᱱ ᱫᱟᱨᱟᱢᱮᱫ ᱛᱟᱵᱚᱱᱟ᱾ ᱡᱟᱦᱟᱸ ᱠᱷᱚᱵᱚᱨ ᱯᱮ ᱟᱸᱡᱚᱢ ᱠᱮᱜᱼᱟ ᱥᱟᱹᱜᱩᱱ ᱥᱮᱛᱟᱜ ᱥᱟᱶ ᱥᱟᱶᱛᱮ, ᱡᱮ ᱱᱤᱛᱚᱜ ᱴᱤᱵᱷᱤ ᱵᱷᱤᱰᱤᱭᱳ ᱨᱮ ᱥᱟᱞᱟᱜ ᱱᱚᱣᱟ ᱠᱷᱚᱵᱚᱨ ᱜᱮ ᱪᱟᱞᱟᱣ ᱠᱟᱱᱟ᱾ ᱟᱹᱰᱤ ᱵᱷᱚᱭᱟᱱᱚᱠ ᱟᱠᱟᱨ ᱛᱮ ᱪᱮᱫ ᱵᱤᱨᱩᱫᱷ ᱠᱚ ᱮᱦᱚᱵ ᱠᱮᱜᱼᱟ ᱡᱮ ᱱᱚᱣᱟ ᱠᱤᱪᱷᱩ ᱫᱤᱱ ᱞᱟᱦᱟᱨᱮ ᱱᱚᱣᱟ ᱢᱟᱱᱮ ᱡᱩᱞᱩᱜ ᱠᱟᱱ ᱥᱮᱸᱜᱮᱞ ᱤᱬᱤᱡ ᱤᱬᱤᱡ ᱤᱧ ᱧᱮᱞ ᱞᱟᱜᱼᱟ, ᱤᱬᱤᱡᱚᱜ ᱠᱟᱱᱟ, ᱤᱬᱤᱡᱚᱜ ᱠᱟᱱᱟ᱾ ᱡᱟᱦᱟᱸ ᱠᱳᱥᱟᱞ ᱳᱰᱤᱥᱟ ᱢᱟ ᱠᱟᱹᱴᱤᱡ ᱠᱚᱢ ᱪᱟᱵᱟᱭᱮᱱᱟ, ᱯᱩᱨᱟᱹ ᱪᱟᱵᱟᱭᱮᱱ ᱞᱮᱠᱟ ᱦᱩᱭᱱᱟ᱾ ᱛᱟᱨᱯᱚᱨᱮ ᱟᱨᱦᱚᱸ ᱪᱟᱹᱞᱩ ᱟᱠᱟᱱ ᱛᱟᱦᱮᱸᱫ ᱢᱚᱭᱩᱨᱵᱷᱚᱸᱡᱽ ᱥᱴᱮᱴ ᱫᱚᱨᱡᱟ ᱧᱟᱢ ᱞᱟᱹᱜᱤᱫ, ᱚᱱᱟ ᱦᱚᱸ ᱩᱠᱩ ᱩᱠᱩᱛᱮ ᱪᱟᱹᱞᱩ ᱟᱠᱟᱱ ᱜᱮ ᱛᱟᱦᱮᱸᱫ, ᱩᱱᱟᱹᱜ ᱵᱟᱭ ᱧᱮᱞᱚᱜ ᱠᱟᱱ ᱛᱟᱦᱮᱸᱫ᱾ ᱴᱷᱤᱠ ᱱᱤᱛᱚᱜ ᱢᱟ ᱥᱚᱨᱠᱟᱨ ᱨᱮᱱ ᱦᱚᱲ ᱟᱯᱮ ᱜᱮ ᱡᱩᱫᱤ ᱯᱮ ᱞᱟᱹᱭᱟ, ᱟᱫᱚ ᱢᱮᱱ ᱥᱴᱨᱤᱢ ᱢᱤᱰᱤᱭᱟ ᱨᱮ ᱦᱤᱡᱩᱜ ᱠᱟᱱ ᱢᱟᱱᱮ ᱫᱚ ᱨᱟᱡᱟ ᱱᱚᱣᱟ ᱵᱤᱥᱚᱭ ᱛᱮ ᱡᱚᱵᱟᱵ ᱫᱮᱦᱤᱜ ᱠᱟᱱ ᱢᱟᱱᱮ ᱫᱚ ᱟᱹᱰᱤ ᱜᱟᱹᱦᱤᱨ ᱫᱷᱟᱹᱵᱤᱡ ᱜᱮ ᱟᱯᱮ ᱯᱮ ᱦᱚᱴᱚᱨ ᱠᱟᱜᱼᱟ᱾ ᱚᱱᱟ ᱠᱷᱟᱹᱛᱤᱨ ᱱᱚᱣᱟ ᱱᱚᱝᱠᱟ ᱵᱟᱡᱟᱞ ᱵᱟᱡᱟᱞᱚᱜ ᱠᱟᱱᱟ ᱱᱤᱛᱚᱜ᱾ ᱱᱚᱣᱟ ᱠᱚᱫᱚ ᱵᱚᱱᱫᱽ ᱛᱟᱯᱮ, ᱟᱨ ᱪᱮᱫ ᱞᱮᱠᱟ ᱨᱮᱯᱮ ᱢᱚᱭᱩᱨᱵᱷᱚᱸᱡᱽ ᱨᱮᱱᱟᱜ ᱯᱮ ᱩᱱᱱᱚᱛᱤᱭᱟ, ᱚᱱᱟ ᱠᱚᱨᱟᱣ ᱛᱟᱵᱚᱱ ᱯᱮ᱾ ᱟᱨ ᱟᱯᱮ ᱟᱨ ᱪᱮᱫ ᱤᱧ ᱞᱟᱹᱭ ᱟᱯᱮᱭᱟ, ᱟᱯᱮ ᱢᱟ ᱥᱩᱫᱷᱨᱟᱹᱜ ᱠᱟᱛᱷᱟ ᱜᱮ ᱵᱟᱯᱮ ᱵᱩᱡᱷᱟᱹᱣ ᱛᱟᱵᱚᱱᱟ᱾ ᱡᱚᱴᱟᱣ ᱠᱚ, ᱱᱚᱣᱟ ᱵᱷᱤᱰᱤᱭᱳ ᱟᱯᱮ ᱚᱠᱚᱭ ᱠᱚᱣᱟᱜ ᱯᱷᱮᱥᱵᱩᱠ ᱠᱚ ᱢᱮᱱᱟᱜ ᱠᱷᱟᱱ ᱯᱷᱮᱥᱵᱩᱠ ᱠᱚᱨᱮ ᱥᱮᱭᱟᱨ ᱛᱟᱵᱚᱱ ᱯᱮ, ᱟᱨ ᱠᱚ ᱤᱱᱥᱴᱟᱜᱨᱟᱢ ᱠᱚ ᱢᱮᱱᱟᱜ ᱛᱟᱵᱚᱱ, ᱴᱩᱭᱴᱟᱨ ᱠᱚ ᱵᱟ ᱮᱠᱥ ᱢᱮᱱᱟᱜ ᱛᱟᱵᱚᱱ, ᱜᱚᱴᱟ ᱥᱮᱭᱟᱨ ᱛᱟᱵᱚᱱ ᱯᱮ᱾ ᱟᱨ ᱱᱚᱣᱟ ᱵᱤᱨᱩᱫᱷ ᱛᱮ ᱨᱚᱲ ᱛᱟᱵᱚᱱ ᱯᱮ᱾ ᱧᱮᱞᱮᱫ ᱜᱮᱭᱟ ᱯᱮ, ᱛᱤᱱ ᱫᱤᱱ ᱦᱩᱭᱱᱟ ᱡᱷᱟᱲᱠᱷᱚᱸᱰ ᱨᱮ ᱚᱞ ᱪᱤᱠᱤ ᱯᱨᱟᱭᱢᱟᱨᱤ ᱠᱷᱚᱱ ᱞᱟᱹᱜᱩ ᱠᱟᱛᱷᱟ, ᱛᱮᱦᱮᱧ ᱫᱷᱟᱹᱵᱤᱡ ᱦᱩᱭᱱᱟ ᱠᱤ? ᱵᱟᱝ ᱦᱩᱭ ᱠᱟᱱᱟ᱾ ᱢᱮᱱᱠᱷᱟᱱ ᱳᱰᱤᱥᱟ ᱨᱮ ᱟᱵᱚ ᱩᱲᱤᱭᱟᱹ ᱪᱟᱹᱞᱩᱜᱼᱟ, ᱥᱮᱠᱮᱱᱰ ᱛᱷᱟᱨᱰ ᱞᱮᱝᱜᱩᱭᱮᱡᱽ ᱦᱩᱭ ᱫᱟᱲᱮᱭᱟᱜᱼᱟ, ᱟᱨᱦᱚᱸ ᱟᱵᱚ ᱥᱟᱱᱛᱟᱲ ᱵᱷᱟᱥᱟ ᱛᱮ ᱠᱚ ᱯᱟᱲᱦᱟᱣ ᱦᱚᱸᱠᱚ ᱱᱤᱛ ᱠᱚ ᱨᱤᱠᱟᱹᱭᱮᱫᱼᱟ, ᱢᱮᱱᱠᱷᱟᱱ ᱯᱨᱟᱭᱢᱟᱨᱤ ᱞᱟᱛᱟᱨ ᱩᱛᱟᱹᱨ ᱠᱷᱚᱱ ᱢᱟᱱᱮ ᱡᱚᱛᱚᱱᱟᱜ ᱞᱮᱠᱟ ᱢᱟᱱᱮ ᱵᱟᱵᱚ ᱧᱮᱞᱮᱫᱼᱟ ᱥᱮ᱾ ᱛᱚᱵᱮ ᱢᱚᱭᱩᱨᱵᱷᱚᱸᱡᱽ ᱜᱮ ᱥᱴᱮᱴ ᱮᱢᱟ ᱠᱚᱯᱮ ᱟᱨ ᱢᱚᱭᱩᱨᱵᱷᱚᱸᱡᱽ ᱥᱴᱮᱴ ᱨᱮᱜᱮ ᱯᱩᱨᱟᱹ ᱥᱟᱱᱛᱟᱲ ᱜᱮ ᱪᱟᱹᱞᱩ ᱜᱚᱫ ᱠᱟᱜ ᱯᱮ᱾ ᱡᱟᱦᱟᱸ ᱞᱮᱠᱟ ᱡᱷᱟᱲᱠᱷᱚᱸᱰ ᱵᱟᱭ ᱦᱟᱛᱟᱣᱮᱫᱼᱟ ᱛᱮᱦᱮᱧ ᱫᱷᱟᱹᱵᱤᱡ, ᱚᱸᱰᱮ ᱮᱠᱥᱮᱯᱴ ᱜᱮ ᱵᱟᱠᱚ ᱮᱠᱥᱮᱯᱴᱮᱜᱼᱟ᱾ ᱛᱚ ᱱᱚᱝᱠᱟᱭ ᱛᱟᱵᱚᱱ ᱯᱮ, ᱟᱨ ᱛᱤᱱᱟᱹᱜ ᱡᱮᱞᱟ ᱵᱮᱱᱟᱣ ᱥᱟᱱᱟ ᱯᱮ ᱵᱮᱱᱟᱣ ᱯᱮ, ᱢᱚᱭᱩᱨᱵᱷᱚᱸᱡᱽ ᱯᱩᱨᱟᱹ ᱠᱩᱴᱤ ᱠᱩᱴᱤ ᱵᱮᱱᱟᱣ ᱯᱮ, ᱟᱨ ᱡᱚᱛᱚ ᱡᱮᱞᱟ ᱯᱮ, ᱵᱩᱡᱷᱟᱹᱣ, ᱯᱨᱚᱵᱞᱮᱢ ᱵᱟᱝ, ᱢᱮᱱᱠᱷᱟᱱ ᱨᱟᱡᱽᱡᱚ ᱵᱮᱱᱟᱣ ᱯᱮ ᱢᱚᱭᱩᱨᱵᱷᱚᱸᱡᱽ᱾ ᱟᱨ ᱨᱟᱡᱟ ᱱᱚᱣᱟ ᱵᱷᱤᱛᱨᱤ ᱨᱮ ᱵᱚᱞᱚᱭᱮᱱᱟ ᱠᱟᱹᱴᱤᱡ᱾ ᱤᱱᱟᱹ ᱯᱚᱨᱮ ᱛᱟᱹᱦᱩ ᱥᱟᱞᱟᱜ ᱠᱷᱟᱹᱯᱟᱹᱨᱤᱭᱟᱹ ᱦᱩᱭᱩᱜᱼᱟ, ᱚᱱᱟᱢ ᱧᱮᱞᱟ᱾ ᱡᱟᱦᱟᱸ ᱡᱮ ᱦᱚᱲ ᱢᱳᱦᱚᱱ ᱥᱚᱨᱠᱟᱨᱟᱜ ᱧᱩᱛᱩᱢ ᱟᱞᱚ ᱵᱚᱨᱵᱟᱫᱚᱜ ᱢᱟ᱾ ᱵᱟᱠᱷᱟᱱ ᱯᱩᱭᱞᱩ ᱫᱷᱟᱣ ᱥᱟᱞᱟᱜ ᱳᱰᱤᱥᱟ ᱨᱮ ᱢᱤᱫᱴᱟᱝ ᱥᱟᱱᱛᱟᱲ ᱦᱚᱲ ᱦᱚᱯᱚᱱᱮ ᱢᱩᱠᱠᱷᱚᱢᱚᱱᱛᱨᱤ ᱠᱟᱱ ᱡᱚᱦᱚᱜ ᱡᱩᱫᱤ ᱢᱚᱭᱩᱨᱵᱷᱚᱸᱡᱽ ᱯᱮ ᱵᱟᱨ ᱵᱷᱟᱜᱟ, ᱱᱚᱣᱟ ᱠᱟᱛᱷᱟ ᱫᱚ ᱵᱟᱝ ᱦᱚᱡᱚᱢᱚᱜ ᱠᱟᱱᱟ᱾ ᱠᱷᱟᱹᱞᱤ ᱠᱷᱟᱹᱞᱤ ᱵᱮᱠᱟᱨ ᱛᱮ ᱧᱩᱛᱩᱢ ᱯᱩᱨᱟᱹ ᱵᱚᱫᱱᱟᱢᱚᱜ ᱠᱟᱱ ᱫᱚ, ᱱᱟᱥᱮ ᱫᱚ ᱫᱤᱥᱟᱹᱭ ᱯᱮ ᱥᱮ᱾ ᱪᱮᱫᱟᱜ ᱵᱚᱫᱱᱟᱢ ᱥᱟᱱᱟᱭᱮᱫ ᱯᱮᱭᱟ? ᱟᱨ ᱚᱱᱟ ᱵᱚᱫᱱᱟᱢ ᱨᱮᱱᱟᱜ ᱪᱷᱤᱴᱟ ᱟᱯᱮ ᱪᱚᱴ ᱨᱮ ᱟᱞᱚ ᱞᱟᱜᱟᱜ᱾ ᱦᱚᱲ ᱠᱚᱠᱚ ᱤᱪᱪᱷᱟᱹ ᱵᱟᱲᱟᱭᱮᱫᱼᱟ᱾ ᱪᱤᱞᱤ ᱠᱟᱱᱟ ᱠᱤᱱ ᱭᱟ? ᱚ, ᱥᱤᱢ ᱠᱟᱱᱟ ᱠᱤᱱ᱾ ᱤᱧ ᱫᱚ ᱪᱤᱞᱤ ᱪᱮᱬᱮ ᱞᱮᱠᱟᱧ ᱧᱮᱞ ᱠᱮᱫ ᱠᱤᱱᱟ᱾ ᱚᱱᱟ ᱫᱷᱟᱨᱮ ᱧᱚᱜ ᱢᱮ᱾ ᱛᱮ ᱪᱟᱞᱟᱣ ᱦᱩᱭᱩᱜ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱠᱚ ᱥᱮᱛᱟᱜ ᱯᱟᱭᱟᱨ ᱨᱮ ᱟᱫᱚᱧ ᱟᱸᱡᱚᱢᱟᱫ ᱵᱚᱱᱟ᱾ ᱱᱚᱣᱟ ᱤᱫᱤ ᱠᱟᱛᱮ ᱜᱮ ᱱᱤᱛ ᱫᱚ ᱱᱟᱜ ᱵᱷᱤᱰᱤᱭᱳ ᱦᱮᱡ ᱦᱟᱛᱟᱲᱚᱜ ᱛᱟᱵᱚᱱᱟ᱾ ᱟᱨ ᱢᱤᱫᱴᱟᱝ ᱪᱟᱹᱞᱩ ᱠᱟᱱᱟ, ᱡᱟᱦᱟᱸ ᱡᱷᱟᱲᱠᱷᱚᱸᱰ ᱨᱮᱱᱟᱜ ᱠᱷᱚᱵᱚᱨ᱾ ᱟᱵᱚᱣᱟᱜ ᱵᱚ ᱠᱚᱵᱷᱚᱨᱟ ᱥᱮ ᱡᱷᱟᱲᱠᱷᱚᱸᱰ ᱨᱮᱱᱟᱜ ᱵᱚ ᱠᱚᱵᱷᱚᱨᱟ, ᱯᱩᱨᱟᱹ ᱞᱟᱹᱴᱤᱡ ᱞᱟᱯᱟᱴᱤᱡ ᱪᱟᱵᱟ ᱦᱩᱭᱱᱟ᱾ ᱡᱟᱦᱟᱸ ᱫᱚ ᱠᱩᱲᱢᱤ ᱵᱚᱭᱦᱟ ᱠᱚ ᱥᱮ ᱠᱩᱨᱢᱤ ᱠᱚ, ᱡᱟᱦᱟᱸ ᱫᱚ ᱢᱟᱥᱛᱚ ᱞᱟᱹᱭ ᱞᱮᱠᱷᱟᱱ ᱦᱚᱸ ᱵᱚ ᱵᱩᱡᱷᱟᱹᱣ ᱜᱮᱫᱚ, ᱱᱩᱠᱩ ᱦᱚᱲ ᱱᱤᱛᱚᱜ ST ᱥᱟᱱᱟᱭᱮᱫ ᱠᱚᱣᱟ᱾ ᱟᱨ ᱚᱠᱟ ᱦᱤᱞᱳᱜ ᱫᱚ ᱨᱮᱞ ᱴᱮᱠᱟ ᱟᱱᱫᱳᱞᱚᱱ ᱠᱚ ᱫᱚᱦᱚ ᱠᱟᱜᱼᱟ, ᱢᱟᱱᱮ ᱨᱮᱞ ᱟᱠᱚᱴ ᱟᱱᱫᱳᱞᱚᱱ ᱠᱚ ᱫᱚᱦᱚ ᱠᱟᱜᱼᱟ᱾ ᱛᱚ ᱚᱱᱟ ᱵᱷᱤᱛᱤᱨ ᱠᱷᱚᱱ ᱱᱤᱛᱚᱜ ᱱᱚᱝᱠᱟ ᱠᱟᱱᱟ ᱡᱮ ᱢᱟᱥᱛᱚ ᱦᱚᱲ ᱡᱩᱫᱤ ᱨᱮᱞ ᱴᱮᱠᱟ ᱟᱱᱫᱳᱞᱚᱱ ᱠᱚ ᱰᱤᱠᱞᱟᱨ ᱟᱠᱟᱫ ᱠᱷᱟᱱ, ᱱᱩᱠᱩ ᱛᱤᱱᱟᱹᱝ ᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱥᱟᱞᱟᱜ ᱯᱞᱮᱱ ᱴᱮᱠᱟ ᱟᱱᱫᱳᱞᱚᱱ ᱠᱚ ᱪᱷᱩᱴᱟᱹᱣ᱾ ᱞᱟᱹᱭᱟ ᱠᱚ, "ᱟᱞᱮ ᱫᱚ ᱛᱚᱵᱮ ᱯᱞᱮᱱ ᱴᱮᱠᱟ ᱟᱱᱫᱳᱞᱚᱱ ᱞᱮ ᱮᱦᱚᱵᱟ, ᱟᱯᱮ ᱨᱮᱞ ᱜᱟᱹᱲᱤ ᱜᱷᱮᱨᱟᱣ ᱯᱮ, ᱟᱞᱮ ᱥᱟᱞᱟᱜ ᱩᱰᱟᱹᱱ ᱡᱟᱦᱟᱡᱽ ᱜᱮ ᱥᱤᱫᱷᱟᱹ ᱞᱮ ᱜᱷᱮᱨᱟᱣᱟ, ᱡᱟ ᱢᱚᱨᱚᱱᱚᱜ ᱯᱮ᱾" ᱛᱤᱱᱟᱹᱝ ᱢᱮᱱᱟᱜᱼᱟ ᱢᱟᱥᱮ ST ᱤᱭᱟᱹ ᱨᱮ ᱥᱮ ᱛᱤᱱᱟᱹᱝ ᱠᱟᱹᱴᱤᱡ ᱛᱟᱞᱟᱝ ᱢᱮᱱᱟᱜᱼᱟ ᱱᱚᱣᱟ ᱵᱷᱤᱛᱤᱨ ᱨᱮ ᱵᱚᱞᱚ ᱠᱟᱛᱮ? ᱟᱨ ᱟᱠᱚᱨᱮᱱ ᱦᱚᱲ ᱠᱚ ᱰᱷᱮᱨ ᱜᱮᱭᱟ᱾ ᱮᱠᱮᱱ ᱥᱟᱱᱛᱟᱲ ᱛᱤᱱᱟᱹᱜ ᱛᱚᱵᱮ? ᱡᱚᱛᱚ ᱥᱟᱱᱛᱟᱲ, ᱠᱷᱟᱲᱭᱟ, ᱢᱩᱰᱟᱹ, ᱞᱟᱲᱠᱟ, ᱛᱤᱱᱟᱹᱝ ᱨᱚᱠᱚᱢ ᱦᱚᱲ ᱢᱮᱥᱟ ᱠᱟᱛᱮ ST ᱛᱮ ᱦᱟᱸᱰᱮ ᱢᱮᱱᱟᱜ ᱟᱠᱟᱫ ᱯᱮᱭᱟ᱾ ᱢᱟᱱᱮ ᱡᱷᱟᱲᱠᱷᱚᱸᱰ ᱨᱮ ᱩᱱᱟᱹᱜ ᱰᱷᱮᱨ ST ᱢᱮᱱᱟᱜ ᱟᱠᱟᱫ ᱯᱮᱭᱟ ᱡᱮ ᱡᱚᱛᱚ ᱢᱤᱫ ᱟᱯᱮ ᱠᱤ ᱵᱟᱝ? ᱟᱨ ᱱᱩᱠᱩ ᱠᱩᱲᱢᱤ ᱡᱩᱫᱤ ᱯᱮ ᱧᱮᱞ ᱠᱚᱣᱟ, ᱱᱩᱠᱩ ᱜᱮ ᱢᱟ ᱟᱹᱰᱤ ᱰᱷᱮᱨ ᱢᱟᱠᱚ ᱦᱩᱭᱩᱜ᱾ ᱱᱩᱠᱩ ᱢᱟ ᱟᱠᱚ ᱢᱟ ᱢᱤᱫᱴᱟᱝ ᱩᱛᱟᱹᱨ ᱜᱮᱭᱟ ᱠᱚ᱾ ᱟᱨ ᱟᱹᱫᱤᱵᱟᱹᱥᱤ ᱚᱠᱚᱭ ᱵᱚ ᱞᱟᱹᱭ ᱟᱠᱚ ᱠᱟᱱᱟ? ᱠᱷᱟᱲᱭᱟ, ᱢᱩᱰᱟᱹ, ᱞᱟᱲᱠᱟ, ᱟᱨ ᱩᱨᱟᱹᱝ, ᱛᱤᱱᱟᱹᱝ ᱢᱮᱱᱟᱜ ᱟᱠᱟᱫ ᱠᱚᱣᱟ? ᱡᱚᱛᱚ ᱠᱚ ᱵᱷᱮᱜᱟᱨ ᱵᱷᱮᱜᱟᱨ ᱜᱮ᱾ ᱟᱯᱮ ᱯᱮ ᱢᱤᱫᱚᱜᱼᱟ ᱥᱮ ᱦᱚᱲ ᱯᱮ ᱢᱤᱫ ᱫᱟᱲᱮᱭᱟᱠᱚᱣᱟ? ᱟᱨ ᱱᱟᱹᱠᱩ ᱡᱩᱫᱤ ᱠᱚ ST ᱫᱟᱨᱡᱟ ᱠᱚ ᱦᱟᱛᱟᱣᱟ, ᱟᱯᱮ ᱟᱨ ᱠᱤ ᱚᱱᱟ ST seat ᱨᱮ ᱟᱨ ᱟᱯᱮ ᱯᱮ ᱫᱟᱲᱮ ᱫᱟᱲᱮᱭᱟᱜᱼᱟ? ᱟᱯᱮ ᱢᱟ ᱡᱚᱛᱚ ᱜᱮ ᱠᱚᱢ ᱜᱮᱯᱮ ᱦᱚᱲ ᱠᱚᱢᱟ᱾ ᱟᱯᱮᱭᱟᱜ ᱫᱟᱲᱮ ᱪᱟᱱᱥ ᱜᱮ ᱱᱤᱞ ᱩᱛᱟᱹᱨᱚᱜᱼᱟ᱾ ᱚᱠᱚᱨᱮᱱ ᱦᱚᱲ ᱰᱷᱮᱨ ᱠᱚ ᱛᱟᱦᱮᱱᱟ, ᱩᱱᱠᱩ ᱜᱮᱥᱮ ᱫᱟᱲᱮᱭᱟᱠᱚ᱾ ᱟᱯᱮ ᱟᱨ ᱪᱚᱴ ᱯᱮ ᱨᱟᱠᱟᱵᱼᱟ᱾ ᱪᱚᱴ ᱫᱮᱭᱟ ᱵᱟᱯᱮ ᱨᱟᱠᱟᱵᱟ ᱩᱱ ᱡᱚᱦᱚᱜ ᱫᱚ, ᱟᱯᱮ ᱫᱚ ᱚᱛ ᱯᱮ ᱵᱚᱞᱚᱱᱟ ᱩᱱ ᱡᱚᱦᱚᱜ᱾ ᱚᱱᱟ ᱠᱷᱟᱹᱛᱤᱨ ᱡᱷᱟᱲᱠᱷᱚᱸᱰ ᱨᱮᱱ ᱥᱟᱱᱛᱟᱲ ᱟᱨ ᱡᱷᱟᱲᱠᱷᱚᱸᱰ ᱨᱮᱱ ᱟᱹᱫᱤᱵᱟᱹᱥᱤ ᱡᱟᱜᱽᱨᱩᱠᱚᱜ ᱯᱮ ᱟᱨ ᱱᱚᱣᱟ ᱵᱤᱨᱳᱫᱷ ᱛᱟᱵᱚᱱ ᱯᱮ᱾ ᱳᱰᱤᱥᱟ ᱥᱮᱫ ᱠᱷᱚᱱ ᱦᱚᱸ ᱵᱟᱭ ᱧᱮᱞᱚᱜ ᱠᱟᱱᱟ, ᱱᱚᱰᱮ ᱦᱚᱸ ᱡᱩᱫᱤ ᱠᱚ ᱮᱦᱚᱵ ᱠᱮᱫ ᱠᱷᱟᱱ ᱜᱮ ᱱᱟᱦᱟᱜ ᱱᱚᱰᱮ ᱦᱚᱸ ᱱᱟᱦᱟᱜ ᱵᱤᱨᱳᱫᱷ ᱞᱟᱹᱜᱤᱫ ᱯᱟᱠᱠᱟ ᱱᱚᱣᱟ ᱨᱟᱠᱟᱵ ᱜᱮᱭᱟ ᱱᱟᱦᱟᱜ᱾ ᱵᱤᱨᱳᱫᱷ ᱫᱚ ᱪᱟᱹᱞᱩ ᱦᱩᱭᱩᱜ ᱜᱮᱭᱟ, ᱵᱤᱱᱟᱹ ᱵᱤᱨᱳᱫᱷ ᱛᱮ ᱪᱮᱫ ᱦᱚᱸ ᱵᱟᱝ ᱦᱩᱭᱩᱜᱼᱟ᱾ ᱵᱚᱭᱦᱟ ᱠᱚ, ᱡᱟᱦᱟᱸ ᱛᱤᱱᱟᱹᱜ ᱯᱮ ᱧᱮᱞᱮᱫ ᱛᱟᱵᱚ ᱫᱚ, ᱞᱟᱭᱤᱠ ᱛᱟᱵᱚᱱ ᱯᱮ, ᱜᱚᱲᱚ ᱥᱚᱯᱚᱦᱚᱫ ᱮᱢ ᱛᱟᱵᱚᱱ ᱯᱮ᱾ ᱤᱱᱟᱹᱠᱷᱟᱱ ᱱᱟᱣᱟ ᱱᱟᱣᱟ ᱵᱷᱤᱰᱤᱭᱳ ᱟᱨᱦᱚᱸ ᱵᱮᱱᱟᱣ ᱞᱟᱹᱜᱤᱫ ᱠᱟᱹᱴᱤᱡ ᱢᱚᱡᱽ ᱟᱹᱭᱠᱟᱹᱜᱼᱟ᱾ ᱟᱨ ᱢᱚᱪᱟ ᱨᱮ ᱪᱤᱞᱤ ᱵᱚᱞᱚ ᱟᱹᱫᱤᱧᱟ ᱥᱮ ᱪᱮᱫ? ᱢᱟᱱᱮ, ᱪᱮᱫ ᱤᱧ ᱞᱟᱹᱭᱮᱫ ᱛᱟᱦᱮᱱ, ᱢᱟᱱᱮ, ᱦᱳᱭ, ᱱᱚᱛᱮ ᱳᱰᱤᱥᱟ ᱯᱟᱦᱴᱟ ᱦᱚᱸ ᱡᱩᱫᱤ ᱠᱚ ᱩᱰᱩᱠᱮᱱ ᱜᱮᱭᱟ ᱢᱟᱥᱛᱚ ᱦᱚᱲ ᱠᱚ ST ᱞᱟᱹᱜᱤᱫ, ᱛᱚ ᱱᱚᱛᱮ ᱦᱚᱸ ᱩᱱᱠᱩ ᱜᱷᱮᱨᱟᱣ ᱦᱩᱭᱩᱜ ᱞᱟᱹᱜᱤᱫ ᱯᱩᱨᱟᱹ ᱯᱞᱟᱱ ᱵᱮᱱᱟᱣ ᱦᱩᱭᱩᱜᱼᱟ᱾ ᱪᱮᱫᱟᱜ ᱥᱮ ᱱᱚᱝᱠᱟ ᱛᱮᱢᱟ 7.5% ᱥᱮ ᱛᱤᱱᱟᱹᱜ ᱱᱚᱣᱟ ᱨᱮ ᱡᱩᱫᱤ ᱩᱱᱠᱩ ᱠᱚ ᱵᱚᱞᱚᱱᱟ, ᱤᱱᱟᱹ ᱯᱚᱨᱮ ᱫᱚ ᱵᱟᱹᱭ, ᱟᱯᱮ ᱫᱚ ᱱᱮᱛᱟᱨ ᱫᱚ ᱢᱮᱴᱨᱤᱠ ᱯᱮ ᱯᱟᱥᱮᱜᱼᱟ ᱯᱮ, ᱯᱷᱮᱞᱚᱜ ᱠᱟᱱᱟ ᱯᱮ᱾ ᱟᱠᱚ ᱫᱚᱭᱟ ᱧᱮᱞ ᱠᱚᱯᱮ, ᱜᱟᱹᱰᱤ ᱢᱚᱴᱚᱨ ᱥᱚᱴᱚᱨ ᱵᱟᱨ ᱪᱟᱠᱟ ᱢᱟ ᱱᱮᱛᱟᱨ ᱡᱟᱦᱳ ᱠᱤᱪᱷᱩ ᱜᱟᱱ ᱦᱚᱲ ᱵᱚ ᱠᱚᱨᱟᱣ ᱫᱟᱲᱮᱭᱟᱜᱼᱟ, ᱢᱮᱱᱠᱷᱟᱱ ᱯᱩᱱ ᱪᱟᱠᱟ, ᱛᱩᱨᱩᱭ ᱪᱟᱠᱟ ᱵᱟᱥ ᱠᱚ ᱨᱮᱱ ᱢᱟᱹᱞᱤᱠ ᱟᱹᱰᱤ ᱰᱷᱮᱨ, ᱟᱹᱰᱤ ᱨᱚᱠᱚᱢᱟᱜ ᱠᱟᱹᱢᱤ ᱠᱟᱱᱟ ᱠᱚ ᱫᱚ᱾ ᱱᱚᱣᱟ ᱠᱟᱛᱷᱟ ᱟᱯᱮ ᱫᱤᱥᱟᱹ ᱫᱚᱦᱚᱭ ᱯᱮ᱾ ᱟᱨ ᱩᱱᱠᱩ ᱡᱩᱫᱤ ᱵᱚᱞᱚᱱᱟ, ᱤᱱᱟᱹ ᱯᱚᱨᱮ ᱟᱨ ᱟᱠᱚᱣᱟᱜ ᱥᱮᱴᱟᱯ ᱢᱩᱥᱠᱤᱞ ᱜᱮᱭᱟ᱾ ᱩᱱᱠᱩ ᱛᱤᱱᱟᱹᱜ ᱥᱟᱯᱷᱟ ᱥᱩᱛᱨᱟᱹ ᱠᱚ ᱛᱟᱦᱮᱱ ᱠᱟᱱᱟ, ᱧᱮᱞ ᱵᱟᱲᱟ ᱟᱠᱟᱫ ᱜᱮᱭᱟ ᱯᱮ᱾ ᱟᱨ ᱟᱯᱮᱭᱟᱜ ᱚᱲᱟᱜ ᱩᱭᱦᱟᱹᱨ ᱛᱟᱯᱮ ᱥᱟᱱᱛᱟᱲ ᱟᱨ ᱟᱹᱫᱤᱵᱟᱹᱥᱤ ᱠᱷᱟᱱ ᱫᱚ ᱟᱯᱮ ᱫᱚ ᱢᱟᱱᱮ ᱪᱮᱫ ᱞᱮᱠᱟ ᱚᱵᱚᱥᱛᱷᱟ ᱨᱮᱠᱚ ᱫᱚᱦᱚ ᱯᱮᱭᱟ? ᱟᱫᱚᱢ ᱵᱟᱝ, ᱟᱯᱮ ᱱᱤᱡᱮ ᱞᱟᱹᱭ ᱛᱟᱵᱚᱱ ᱯᱮ᱾ ᱛᱮᱦᱮᱧ ᱟᱹᱰᱤ ᱥᱮᱛᱟᱜ ᱠᱷᱚᱱ ᱟᱫᱚᱧ ᱢᱮᱱ ᱠᱮᱜᱼᱟ ᱡᱮ ᱞᱟᱭᱤᱵᱷ ᱟᱵᱚ, ᱢᱮᱱᱠᱷᱟᱱ ᱵᱷᱤᱭᱩᱣᱟᱨᱥ ᱠᱚᱜᱮ ᱟᱹᱰᱤ ᱠᱚᱢ ᱯᱮ ᱦᱤᱡᱩᱜ ᱠᱟᱱ ᱛᱟᱵᱚᱱᱟ᱾ ᱛᱤᱱ ᱨᱮᱯᱮ ᱰᱷᱮᱨᱚᱜᱼᱟ, ᱚᱱᱞᱟᱭᱤᱱ ᱠᱚ ᱯᱟᱞᱮ ᱵᱟᱹᱱᱩᱜ ᱟᱠᱟᱫ ᱯᱮᱭᱟ᱾ ᱞᱟᱭᱤᱵᱷ ᱯᱚᱨᱮ ᱱᱚᱣᱟ ᱵᱷᱤᱰᱤᱭᱳ ᱯᱮ ᱧᱮᱞ ᱫᱟᱲᱮᱭᱟᱜᱼᱟ ᱟᱨ ᱱᱚᱣᱟ ᱤᱫᱤ ᱠᱟᱛᱮ ᱟᱯᱮ ᱞᱟᱛᱟᱨ ᱨᱮ ᱠᱚᱢᱮᱱᱴ ᱦᱚᱸᱯᱮ ᱫᱟᱲᱮᱭᱟᱜᱼᱟ᱾ ᱟᱨ ᱠᱚᱢᱮᱱᱴ ᱜᱮ ᱵᱟᱹᱧ ᱧᱮᱞ ᱞᱮᱫ ᱛᱟᱦᱮᱸᱫ᱾ ᱨᱟᱢ ᱢᱩᱨᱢᱩ, ᱜᱩᱰ ᱢᱚᱨᱱᱤᱝ ᱵᱚᱭᱦᱟ᱾ ᱦᱳᱭ, ᱚᱠᱟ ᱥᱮᱱ ᱪᱟᱞᱟᱣ ᱦᱩᱭᱩᱜ ᱠᱟᱱᱟ ᱨᱮ? हाँ, जा रहे हैं, ऐसे मतलब वीडियो बना रहे हैं, घर से तो वीडियो सब नहीं बना पाएंगे, इसलिए सोचे चलो यार घूमते घूमते वीडियो बना लेते हैं और इसके बारे में हम बताते जाएंगे। तो भाई रामू मुर्मू भाई, आप कहाँ से ᱠᱚᱜᱼᱟ? ᱵᱟᱝᱟ, ᱫᱚᱥᱨᱟ ᱦᱮᱡ ᱨᱩᱣᱟᱹᱲ ᱠᱟᱱᱟ ᱵᱚᱭᱦᱟ᱾ ᱢᱟᱱᱮ ᱠᱟᱹᱴᱤᱡ ᱱᱮᱴᱣᱟᱨᱠ ᱤᱥᱩ ᱧᱚᱜ ᱜᱮᱭᱟ ᱛᱚᱵᱮ ᱱᱚᱣᱟ ᱫᱷᱟᱨᱮ ᱫᱚ, ᱦᱮᱸ᱾ ᱱᱚᱰᱮ ᱫᱚ ᱴᱟᱭᱟᱨ ᱫᱮᱭᱟ ᱵᱟᱝ, ᱴᱟᱣᱟᱨ ᱠᱚ ᱵᱟᱠᱚ ᱞᱟᱜᱟᱣ ᱠᱚᱣᱟ ᱱᱚᱰᱮ, ᱵᱟᱲᱟᱭ ᱠᱟᱱᱟ ᱛᱷᱚᱲᱟ᱾ ᱱᱚᱜᱼᱚᱭ ᱛᱚᱨᱟ ᱪᱮᱫ ᱰᱮᱢ ᱨᱮ ᱫᱟᱜ ᱯᱮ ᱧᱮᱞ ᱫᱟᱲᱮᱭᱟᱜ ᱠᱟᱱᱟ᱾ ᱤᱭᱟᱹ ᱠᱮᱱᱟᱞ ᱭᱟ, ᱰᱮᱢ ᱤᱧ ᱞᱟᱹᱭ ᱟᱯᱮ ᱠᱟᱱᱟ᱾ ᱱᱚᱛᱮᱱᱟᱜ ᱧᱮᱞ ᱢᱮ, ᱯᱩᱨᱟᱹ ᱠᱷᱟᱪᱟ ᱠᱷᱟᱪ ᱵᱷᱤᱰᱤᱭᱳ ᱵᱮᱱᱟᱣ ᱞᱟᱹᱜᱤᱫ ᱯᱩᱨᱟᱹ ᱫᱷᱟᱠᱟᱲ ᱢᱟᱠᱟᱲ ᱦᱩᱭᱩᱜᱼᱟ᱾ ᱚᱱᱟ ᱟᱫᱷᱟ ᱥᱮᱫ ᱨᱮᱜᱮ ᱛᱤᱸᱜᱩᱭ ᱛᱟᱞᱟᱝ ᱢᱮ, ᱚᱱᱛᱮ ᱨᱮ ᱵᱷᱤᱰᱤᱭᱳ ᱞᱟᱝ ᱵᱮᱱᱟᱣᱟ᱾ ᱵᱷᱤᱰᱤᱭᱳ ᱛᱤᱱᱟᱹᱝ ᱞᱟᱲᱟᱜ ᱠᱟᱱᱟ ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ ᱵᱚᱭᱦᱟ, ᱠᱚᱢᱮᱱᱴ ᱵᱚᱠᱥ ᱨᱮ ᱞᱟᱹᱭ ᱠᱷᱟᱱ ᱯᱮ ᱵᱩᱜᱤ ᱠᱚᱜᱼᱟ, ᱢᱟᱱᱮ ᱵᱷᱤᱰᱤᱭᱳ ᱪᱮᱫ ᱞᱮᱠᱟ ᱛᱤᱱᱟᱹᱜ ᱡᱳᱨ ᱞᱟᱲᱟᱜ ᱠᱟᱱᱟ ᱚᱱᱟ ᱫᱟᱨᱮ ᱤᱭᱟᱹ ᱨᱮ ᱩᱢᱩᱞ ᱨᱮ ᱱᱚᱰᱮ᱾ ᱩᱢᱩᱞ ᱨᱮ᱾ ᱦᱮᱸ᱾ ᱜᱟᱱ ᱛᱟᱞᱟᱝ ᱡᱟᱦᱟᱸ ᱨᱮᱜᱮᱢ ᱛᱤᱸᱜᱩ ᱠᱮᱫ ᱰᱮᱠᱮ ᱞᱚᱞᱚᱜᱼᱟ᱾ ᱛᱚ ᱥᱚᱥᱚᱞᱟᱴᱟ ᱥᱮᱱ ᱦᱤᱡᱩᱜ ᱮᱱᱟ᱾ ᱢᱟᱭᱟ ᱢᱮᱫᱦᱟ ᱠᱚ ᱚᱠᱚᱭ ᱫᱚ ᱪᱟᱞᱟᱣ ᱠᱟᱱᱟ ᱵᱚ᱾ ᱢᱚᱭᱩᱨᱵᱷᱚᱸᱡᱽ ᱟᱨ ᱡᱷᱟᱲᱠᱷᱚᱸᱰ ᱠᱟᱛᱷᱟ ᱢᱟᱧ ᱞᱟᱹᱭᱟᱫ ᱯᱮ ᱛᱟᱵᱚᱱᱟ᱾ ᱟᱨ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱚᱸ ᱠᱩᱲᱢᱤ ᱤᱫᱤ ᱠᱟᱛᱮ ᱡᱟᱦᱟᱸ ᱞᱮᱠᱟᱱ ᱠᱟᱛᱷᱟᱭ ᱞᱟᱹᱭ ᱠᱮᱜᱼᱟ, ᱚᱱᱟ ᱦᱚᱸᱧ ᱞᱟᱹᱭ ᱟᱯᱮᱭᱟ᱾ हम एसटी होकर हमारा अभी तक में हम बेहाल है, हमको कोई देखे, हम अभी तक हमको साला ये धर्म कोड नहीं मिला, तुम एसटी बन के क्या करोगे? ᱯᱩᱨᱟᱹ ᱚᱱᱟ ᱮᱥᱮᱢᱵᱞᱤ ᱨᱮᱜᱮ ᱯᱩᱨᱟᱹ ᱢᱮᱱ ᱠᱟᱜ ᱠᱚᱣᱟ, ᱢᱚᱛᱞᱚᱵ ᱵᱤᱫᱷᱟᱱ ᱥᱚᱵᱷᱟ ᱥᱮ ᱪᱮᱫ ᱠᱚ ᱞᱟᱹᱭᱟ, ᱦᱳᱭ, ᱡᱟᱣ᱾ ᱚᱸᱰᱮ ᱡᱷᱟᱲᱠᱷᱚᱸᱰ ᱨᱮ, ᱢᱟᱱᱮ, ᱚᱠᱚᱭ ᱪᱚ ᱞᱚᱢᱵᱚᱫᱚᱨ ᱢᱟᱦᱟᱛᱚ ᱥᱮ ᱪᱤᱞᱤᱭᱟᱜ ᱛᱮᱞᱟ ᱮᱢ ᱨᱩᱣᱟᱹᱲ ᱨᱮ ᱱᱚᱣᱟ ᱠᱟᱛᱷᱟᱭ ᱞᱟᱹᱭ ᱟᱠᱟᱫ ᱛᱟᱦᱮᱸᱫ᱾ ᱛᱚ ᱟᱯᱮ ᱱᱚᱣᱟ ᱤᱫᱤ ᱠᱟᱛᱮ ᱯᱮ ᱵᱟᱲᱟᱭ ᱞᱟᱜᱼᱟ ᱥᱮ ᱵᱟᱝ? ᱵᱷᱤᱰᱤᱭᱳ ᱟᱫᱚ ᱞᱟᱭᱤᱵᱷ ᱠᱟᱱᱟ ᱥᱮ ᱵᱟᱠᱷᱟᱱ ᱵᱷᱤᱰᱤᱭᱳ ᱵᱮᱱᱟᱣ ᱛᱮ ᱚᱱᱟ ᱦᱚᱸ ᱟᱯᱮᱧ ᱯᱳᱥᱴ ᱟᱯᱮᱭᱟ ᱱᱟᱦᱟᱜ᱾ ᱟᱨ ᱡᱟᱦᱟᱸᱭ ᱜᱮ ᱱᱟᱣᱟ ᱜᱮ ᱦᱚᱲ ᱢᱮᱱᱟᱜ ᱯᱮ ᱛᱟᱵᱚᱱᱟ, ᱠᱚᱢ ᱥᱟᱵᱥᱠᱨᱟᱭᱤᱵ ᱛᱟᱵᱚᱱ ᱯᱮ᱾ ᱟᱨ ᱥᱤᱥᱴᱮᱢ ᱠᱚ ᱵᱟᱝ ᱦᱟᱛᱟᱣ, ᱚᱲᱟᱜ ᱨᱮ ᱥᱴᱩᱰᱤᱭᱳ ᱞᱮᱠᱟ ᱵᱮᱱᱟᱣ ᱠᱟᱛᱮ ᱯᱩᱨᱟᱹ ᱡᱷᱟᱠᱟᱥ ᱫᱷᱟᱨᱟ ᱛᱮ ᱢᱤᱫᱴᱟᱝ ᱵᱮᱱᱟᱣ ᱦᱩᱭᱩᱜᱼᱟ᱾ ᱟᱨ ᱚᱱᱟ ᱤᱫᱤ ᱠᱟᱛᱮ ᱟᱯᱮ ᱥᱟᱞᱟᱜ ᱫᱤᱱ ᱜᱟᱞᱚᱪ ᱦᱩᱭᱩᱜᱼᱟ᱾ ᱛᱚ ᱛᱮᱦᱮᱧᱟᱜ ᱫᱚ ᱚᱱᱠᱟ ᱪᱮᱫ ᱯᱞᱟᱱ ᱦᱚᱸ ᱵᱟᱭ ᱫᱚᱦᱚ ᱞᱮᱱᱟ᱾ ᱛᱚ ᱛᱮᱦᱮᱧ ᱵᱷᱟᱹᱵᱤ ᱠᱮᱜᱼᱟ ᱡᱮ ᱥᱮᱛᱟᱜ ᱛᱚᱨᱟ ᱨᱮᱦᱚᱸ ᱞᱟᱭᱤᱵᱷ ᱞᱮᱠᱷᱟᱱ ᱵᱚ ᱠᱤᱪᱷᱤ ᱜᱟᱱ ᱮᱱᱜᱮᱡᱽ ᱛᱚ ᱧᱟᱢᱚᱜᱼᱟ᱾ ᱢᱟᱥᱮ ᱚᱠᱟ ᱵᱮᱲᱟ ᱨᱮ ᱟᱵᱚ ᱥᱟᱱᱛᱟᱲ ᱵᱚᱭᱦᱟ ᱠᱚ ᱯᱷᱨᱤ ᱠᱚ ᱛᱟᱦᱮᱱ ᱠᱟᱱᱟ, ᱡᱟᱦᱟᱸ ᱞᱟᱭᱤᱵᱷ ᱠᱚ ᱧᱮᱞ ᱫᱟᱲᱮᱭᱟᱜᱼᱟ ᱟᱨ ᱠᱷᱚᱵᱚᱨ ᱨᱮᱱᱟᱜ ᱢᱚᱡᱟ ᱠᱚ ᱨᱟᱠᱟᱵ ᱫᱟᱲᱮᱭᱟᱜᱼᱟ ᱟᱨ ᱪᱮᱫ ᱪᱮᱫ ᱠᱷᱚᱵᱚᱨ ᱪᱟᱹᱞᱩ ᱟᱠᱟᱱᱟ ᱚᱱᱟ ᱠᱚ ᱵᱟᱲᱟᱭ ᱫᱟᱲᱮᱭᱟᱜᱼᱟ᱾ ᱟᱨ ᱢᱤᱫᱴᱟᱝ ᱫᱩᱠ ᱨᱮᱱᱟᱜ ᱠᱟᱛᱷᱟ, ᱦᱚᱞᱟ ᱫᱚ ᱵᱤᱥᱠᱚᱨᱢᱟ ᱯᱩᱡᱟᱹ ᱦᱚᱸ ᱛᱟᱦᱮᱸ ᱠᱟᱱᱟ, ᱚᱱᱟ ᱤᱫᱤ ᱠᱟᱛᱮ ᱦᱚᱸ ᱵᱷᱤᱰᱤᱭᱳ ᱵᱟᱝ ᱵᱮᱱᱟᱣ ᱟᱠᱟᱱ ᱛᱟᱦᱮᱸ ᱫᱚ᱾ ᱟᱨᱦᱚᱸ ᱚᱱᱟ ᱠᱷᱚᱱ ᱢᱟᱨᱟᱝ ᱫᱩᱠ ᱠᱟᱛᱷᱟ ᱫᱚ ᱦᱩᱭᱩᱜ ᱠᱟᱱᱟ, ᱦᱚᱞᱟ ᱜᱮ ᱢᱟᱨᱟᱝ ᱜᱚᱢᱠᱮ, ᱨᱟᱥᱴᱨᱚᱯᱚᱛᱤ, ᱢᱟᱱᱮ ᱢᱟᱨᱟᱝ ᱤᱭᱟᱹ, ᱪᱤᱞᱤ ᱵᱚᱱ ᱢᱮᱱᱟ, ᱢᱟᱨᱟᱝ ᱥᱤᱨᱟᱹ ᱢᱚᱱᱛᱨᱤ, ᱯᱨᱚᱫᱷᱟᱱ ᱢᱚᱱᱛᱨᱤ ᱡᱟᱦᱟᱸᱭ ᱵᱚᱱ ᱢᱮᱛᱟᱭ ᱠᱟᱱᱟ, ᱩᱱᱤᱭᱟᱜ ᱡᱟᱱᱟᱢ ᱢᱟᱦᱟ ᱦᱚᱸ ᱦᱚᱞᱟ ᱜᱮ ᱛᱟᱦᱮᱸ ᱠᱟᱱᱟ᱾ ᱛᱚ ᱩᱱᱤ ᱤᱫᱤ ᱠᱟᱛᱮ ᱦᱚᱸ ᱵᱷᱤᱰᱤᱭᱳ ᱵᱮᱱᱟᱣ, ᱢᱟᱱᱮ ᱠᱟᱹᱴᱤᱡ ᱵᱮᱥᱛᱚ ᱨᱮ ᱛᱟᱦᱮᱸ ᱦᱩᱭᱱᱟ ᱥᱮ ᱪᱮᱫ, ᱵᱚᱸᱜᱟ ᱨᱮ, ᱢᱟᱱᱮ ᱡᱟᱦᱟᱱᱟᱜ ᱪᱮᱫ ᱠᱟᱹᱢᱤ ᱨᱮ ᱱᱚᱝᱠᱟ ᱛᱟᱦᱮᱸ ᱦᱩᱭᱱᱟ ᱡᱮ ᱚᱱᱟ ᱤᱫᱤ ᱠᱟᱛᱮ ᱵᱷᱤᱰᱤᱭᱳ ᱵᱮᱱᱟᱣ ᱵᱟᱝ ᱦᱩᱭ ᱫᱟᱲᱮᱭᱟᱫᱟ᱾ ᱦᱚᱞᱟ ᱫᱟᱜ ᱦᱚᱸᱭ ᱫᱟᱜᱮᱫ ᱛᱟᱦᱮᱸ ᱫᱚ ᱠᱟᱹᱴᱤᱡ᱾ ᱛᱚ ᱚᱱᱟ ᱠᱷᱟᱹᱛᱤᱨ ᱛᱮᱦᱮᱧ ᱢᱳᱫᱤᱡᱤ ᱞᱟᱹᱜᱤᱫ ᱦᱚᱞᱟ ᱪᱟᱞᱟᱣ ᱟᱠᱟᱱ ᱛᱟᱭᱟ ᱡᱟᱱᱟᱢ ᱢᱟᱦᱟ᱾ ᱛᱚ ᱛᱮᱦᱮᱧ ᱟᱯᱮ ᱚᱱᱟ ᱠᱚᱢᱮᱱᱴ ᱢᱟᱫᱽᱫᱷᱚᱢ ᱛᱮ ᱟᱡ ᱯᱮ ᱡᱟᱱᱟᱣ ᱫᱟᱲᱮᱭᱟᱭᱟ᱾ ᱟᱨ ᱱᱚᱝᱠᱟ ᱜᱮ ᱟᱯᱮ ᱡᱚᱲᱟᱣ ᱛᱟᱦᱮᱱ ᱯᱮ ᱟᱵᱚ ᱥᱟᱞᱟᱜ, ᱟᱨ ᱱᱚᱝᱠᱟ ᱜᱮᱵᱚ ᱨᱚᱯᱚᱲ ᱵᱟᱲᱟᱜᱼᱟ᱾ ᱟᱨ ᱱᱟᱦᱟᱜ ᱡᱟᱦᱟᱸ ᱦᱤᱡᱩᱜ ᱠᱟᱱ ᱱᱟᱣᱟ ᱵᱷᱤᱰᱤᱭᱳ ᱨᱮ ᱵᱷᱤᱰᱤᱭᱳ ᱵᱮᱱᱟᱣ ᱛᱮ ᱨᱮᱠᱚᱨᱰᱮᱰ ᱵᱷᱤᱰᱤᱭᱳ ᱦᱚᱸ ᱦᱤᱡᱩᱜᱼᱟ, ᱟᱨ ᱟᱯᱮ ᱜᱚᱲᱚ ᱥᱚᱯᱚᱦᱚᱫ ᱫᱚᱦᱚ ᱨᱮ ᱥᱟᱶ ᱨᱮ ᱛᱟᱦᱮᱱ ᱛᱟᱵᱚᱱ ᱯᱮ, ᱤᱱᱟᱹᱠᱷᱟᱱ ᱟᱹᱰᱤ ᱵᱩᱜᱤ ᱦᱩᱭᱩᱜᱼᱟ᱾ ᱛᱚ ᱜᱷᱟᱱᱴᱟ ᱜᱷᱟᱱᱴᱟ ᱢᱟ ᱵᱟᱹᱧ ᱞᱟᱭᱤᱵᱷ ᱫᱟᱲᱮᱭᱟᱜ ᱛᱟᱵᱚᱱᱟ, ᱮᱱ ᱨᱮᱦᱚᱸ ᱟᱯᱮ ᱠᱚ ᱞᱟᱹᱜᱤᱫ 45 ᱢᱤᱱᱤᱴ, 30 ᱢᱤᱱᱤᱴ ᱱᱚᱝᱠᱟ ᱞᱟᱭᱤᱵᱷ ᱤᱧ ᱦᱤᱡᱩᱜ ᱛᱟᱵᱚᱱᱟ ᱟᱨ ᱟᱯᱮ ᱥᱟᱞᱟᱜ ᱜᱟᱞᱚᱪ ᱦᱩᱭᱩᱜᱼᱟ᱾ ᱟᱨ ᱱᱚᱜᱼᱚ ᱱᱚᱝᱠᱟ ᱱᱟᱦᱟᱜ ᱟᱵᱚᱣᱟᱜ ᱵᱮᱠᱜᱨᱟᱣᱩᱱᱰ ᱠᱚᱫᱚ ᱦᱩᱭᱩᱜᱼᱟ ᱱᱟᱦᱟᱜ ᱱᱚᱝᱠᱟ ᱵᱤᱨ ᱥᱚᱲᱚᱠ ᱫᱷᱟᱨᱮ, ᱵᱤᱨ ᱫᱷᱟᱨᱮ ᱜᱮ᱾ ᱚᱲᱟᱜ ᱨᱮ ᱥᱮᱴᱟᱯ ᱟᱹᱜᱩ ᱞᱮᱱ ᱯᱚᱨᱮ ᱡᱩᱫᱤ ᱥᱴᱩᱰᱤᱭᱳ ᱞᱮᱠᱟ ᱵᱮᱱᱟᱣ ᱮᱱ ᱠᱷᱟᱱ ᱫᱚ ᱚᱲᱟᱜ ᱠᱷᱚᱱ ᱦᱚᱸ ᱱᱟᱦᱟᱜ ᱵᱚ ᱞᱟᱹᱭ ᱫᱟᱲᱮᱭᱟᱜᱼᱟ᱾ ᱚᱲᱟᱜ ᱠᱷᱚᱱ ᱦᱚᱸ ᱟᱫᱚ ᱤᱱᱟᱹ ᱯᱚᱨᱮ ᱫᱚ ᱱᱟᱦᱟᱜ ᱥᱮᱛᱟᱜ ᱥᱤᱸᱜᱟᱹᱲ ᱚᱱᱟ ᱢᱟ ᱵᱟᱭ ᱜᱟᱱᱚᱜᱼᱟ, ᱦᱚᱲ ᱠᱚ ᱡᱟᱹᱯᱤᱫ ᱵᱟᱲᱟ ᱞᱮ ᱯᱚᱨᱮ ᱡᱮ ᱵᱮᱱᱟᱣ ᱦᱩᱭᱩᱜᱼᱟ᱾ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱟᱨ ᱪᱮᱫ ᱤᱧ ᱞᱟᱹᱭ ᱟᱵᱚᱣᱟ, ᱢᱚᱭᱩᱨᱵᱷᱚᱸᱡᱽ ᱠᱟᱛᱷᱟ ᱵᱚ ᱵᱟᱲᱟᱭ ᱠᱮᱜᱼᱟ, ᱱᱚᱣᱟ ᱤᱫᱤ ᱠᱟᱛᱮ ᱵᱟᱨᱭᱟ ᱰᱤᱥᱴᱤᱠ ᱠᱚ ᱵᱮᱱᱟᱣ ᱞᱟᱹᱜᱤᱫ, ᱱᱚᱣᱟ ᱤᱫᱤ ᱠᱟᱛᱮ ᱟᱯᱮ ᱠᱚᱢᱮᱱᱴ ᱞᱟᱹᱭ ᱛᱟᱵᱚᱱ ᱯᱮ, ᱴᱷᱤᱠ ᱦᱩᱭᱩᱜ ᱠᱟᱱᱟ ᱠᱤ? ᱵᱟᱨᱭᱟ ᱰᱤᱥᱴᱤᱠ ᱦᱩᱭᱩᱜ ᱫᱚᱨᱠᱟᱨ ᱠᱤ ᱢᱚᱭᱩᱨᱵᱷᱚᱸᱡᱽ ᱥᱮ ᱵᱟᱝᱟ? ᱤᱧᱟᱹᱜ ᱨᱟᱭ ᱫᱚ ᱤᱧ ᱞᱟᱹᱭ ᱦᱩᱭ ᱟᱠᱟᱫ ᱯᱮᱭᱟ᱾ ᱟᱨ ᱨᱟᱡᱟ ᱡᱮᱢᱚᱱᱮ ᱵᱤᱨᱳᱫᱷ ᱦᱩᱭ ᱟᱠᱟᱫ, ᱢᱟᱱᱮ ᱫᱚ ᱯᱨᱚᱡᱟ ᱦᱚᱲ ᱦᱚᱸ ᱵᱤᱨᱳᱫᱷ ᱫᱚᱨᱠᱟᱨ ᱜᱮ᱾ ᱢᱚᱭᱩᱨᱵᱷᱚᱸᱡᱽ ᱩᱱ ᱢᱟᱨᱟᱝ ᱜᱮ ᱛᱟᱦᱮᱱᱚᱜ, ᱡᱟᱦᱟᱸ ᱥᱩᱵᱤᱫᱷᱟ ᱠᱚ ᱵᱟᱝ ᱧᱟᱢᱚᱜ ᱠᱟᱱᱟ, ᱚᱱᱟ ᱫᱷᱟᱨᱮ ᱨᱮ ᱵᱚᱨᱪᱚᱝ ᱠᱚᱨᱟᱣ ᱛᱟᱵᱚᱱ ᱯᱮ, ᱮᱱ ᱨᱮᱦᱚᱸ ᱢᱚᱭᱩᱨᱵᱷᱚᱸᱡᱽ ᱫᱚ ᱟᱞᱚᱯᱮ ᱨᱟᱹᱯᱩᱫ ᱛᱟᱵᱚᱱᱟ᱾ ᱛᱟᱨᱯᱚᱨᱮ ᱦᱩᱭᱱᱟ ᱡᱷᱟᱲᱠᱷᱚᱸᱰ ᱨᱮᱱᱟᱜ, ᱚᱱᱮᱧ ᱞᱟᱹᱭᱟᱫ ᱯᱮᱭᱟ, ᱠᱩᱲᱢᱤ ᱦᱚᱲ ᱮᱥᱴᱤ ᱨᱮ ᱥᱮ ᱢᱮᱥᱟᱜ ᱥᱟᱱᱟᱭᱮᱫ ᱠᱚᱣᱟ ᱡᱟᱦᱟᱸ, ᱛᱮᱦᱮᱧ ᱫᱷᱟᱹᱵᱤᱡ ᱟᱥᱟᱢ ᱥᱮᱫ ᱨᱮᱱ ᱦᱚᱲ, ᱟᱵᱚ ᱥᱟᱱᱛᱟᱲ ᱦᱚᱲ ᱛᱮᱦᱮᱧ ᱫᱷᱟᱹᱵᱤᱡ ᱵᱟᱠᱚ ᱵᱚᱞᱚ ᱫᱟᱲᱮᱭᱟᱜ ᱠᱟᱱᱟ ᱤᱭᱟᱹᱨᱮ, ᱮᱥᱴᱤ ᱦᱩᱭ ᱟᱛᱮ ᱟᱵᱚ ᱱᱚᱰᱮ᱾ ᱱᱩᱠᱩ ᱥᱟᱞᱟᱜ ᱮᱥᱴᱤ ᱵᱟᱹᱱᱩᱜ ᱟᱠᱟᱫ ᱠᱚᱣᱟ ᱛᱤᱱᱟᱹᱜ ᱵᱚᱪᱷᱚᱨ, ᱩᱱ ᱰᱷᱮᱨ ᱥᱟᱞ ᱦᱩᱭᱮᱱ ᱯᱚᱨᱮ ᱱᱩᱠᱩ ᱵᱚᱞᱚᱱ ᱞᱟᱹᱜᱤᱫ ᱠᱚ ᱨᱤᱠᱟᱹᱭᱮᱫᱼᱟ᱾ ᱱᱚᱣᱟ ᱪᱮᱫ ᱞᱮᱠᱟ ᱦᱩᱭᱩᱜᱼᱟ ᱢᱟᱥᱮ ᱞᱟᱹᱭ ᱯᱮ? ᱟᱯᱮ ᱵᱟᱲᱟᱭ ᱛᱟᱦᱮᱸ ᱫᱚᱨᱠᱟᱨ, ᱥᱟᱱᱛᱟᱲ ᱦᱚᱲ ᱚᱠᱟ ᱚᱠᱟᱨᱮ ᱢᱮᱱᱟᱜ ᱟᱠᱟᱫ ᱠᱚᱣᱟ, ᱮᱥᱴᱤ ᱫᱟᱨᱡᱟ ᱠᱚ ᱧᱟᱢ ᱟᱠᱟᱫ᱾ ᱢᱤᱫᱴᱟᱝ ᱦᱩᱭᱱᱟ ᱳᱰᱤᱥᱟ, ᱛᱟᱨᱯᱚᱨᱮ ᱳᱭᱮᱥᱴ ᱵᱮᱝᱜᱚᱞ, ᱛᱟᱨᱯᱚᱨᱮ ᱡᱷᱟᱲᱠᱷᱚᱸᱰ, ᱛᱟᱨᱯᱚᱨᱮ ᱵᱮᱝᱜᱚᱞ, ᱟᱨ ᱢᱤᱫᱴᱮᱡ ᱪᱮᱫ ᱯᱮ ᱵᱟᱲᱟᱭ ᱟᱠᱟᱫᱼᱟ? ᱛᱨᱤᱯᱩᱨᱟ ᱨᱮ᱾ ᱟᱨ ᱛᱨᱤᱯᱩᱨᱟ ᱠᱷᱚᱱ ᱰᱷᱮᱨ ᱦᱚᱲ ᱚᱠᱟᱨᱮ ᱥᱟᱱᱛᱟᱲ ᱢᱮᱱᱟᱜ ᱠᱚᱣᱟ? ᱟᱥᱟᱢ ᱨᱮ᱾ ᱟᱥᱟᱢ ᱨᱮᱱ ᱦᱚᱲ ᱛᱮᱦᱮᱧ ᱫᱷᱟᱹᱵᱤᱡ ᱩᱱᱠᱩ ᱚᱸᱰᱮ ᱮᱥᱴᱤ ᱫᱟᱨᱡᱟ ᱟᱹᱣᱨᱤ ᱠᱚ ᱧᱟᱢᱟ, ᱚᱸᱰᱮ ᱳᱵᱤᱥᱤ ᱛᱮᱠᱚ ᱦᱤᱥᱟᱹᱵᱚᱜ ᱠᱟᱱᱟ, ᱵᱟᱲᱟᱭ ᱟᱠᱟᱫ ᱯᱮ? ᱛᱚ ᱱᱚᱣᱟ ᱤᱫᱤ ᱠᱟᱛᱮ ᱦᱚᱸ ᱠᱟᱹᱴᱤᱡ ᱨᱚᱲ ᱟᱨ ᱚᱸᱰᱮᱱ ᱠᱚ ᱦᱚᱲ ᱦᱚᱸ ᱠᱟᱛᱷᱟ ᱠᱚ ᱨᱟᱠᱟᱵᱮᱫ ᱜᱮᱭᱟ ᱛᱮᱦᱮᱧ ᱫᱷᱟᱹᱵᱤᱡ᱾ ᱛᱚ ᱱᱚᱝᱠᱟ ᱠᱟᱛᱷᱟ, ᱟᱨᱦᱚᱸ ᱵᱚᱱ ᱧᱟᱯᱟᱢᱟ ᱟᱨ ᱢᱤᱫᱴᱟᱝ ᱱᱟᱣᱟ ᱞᱟᱭᱤᱵᱷ ᱥᱟᱶ ᱥᱟᱶᱛᱮ ᱟᱨ ᱢᱤᱫᱴᱟᱝ ᱱᱟᱣᱟ ᱨᱮᱠᱚᱨᱰᱮᱰ ᱵᱷᱤᱰᱤᱭᱳ ᱚᱠᱛᱚ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱛᱷᱩᱠᱟᱹᱢ ᱠᱮᱜᱼᱟ, ᱢᱩᱪᱟᱹᱫ ᱠᱮᱜᱼᱟ ᱵᱚ᱾ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱥᱟᱶᱛᱮ᱾ ᱛᱚ ᱡᱚᱭ ᱡᱚᱦᱟᱨ᱾